ᱮᱨᱚᱜ ᱫᱮᱣᱟᱱ! ᱵᱟᱵᱟ! ᱵᱟᱵᱟ! ᱤᱧ ᱫᱚ ᱪᱮᱫ ᱦᱚᱸ ᱵᱟᱹᱧ ᱪᱤᱠᱟᱹ ᱟᱠᱟᱫᱟ᱾ ᱵᱟᱵᱟ! ᱤᱧ ᱫᱚ ᱪᱮᱫ ᱦᱚᱸ ᱵᱟᱹᱧ ᱪᱤᱠᱟᱹ ᱟᱠᱟᱫᱟ᱾ ᱵᱟᱵᱟ! ᱤᱧ ᱫᱚ ᱪᱮᱫ ᱦᱚᱸ ᱵᱟᱹᱧ ᱪᱤᱠᱟᱹ ᱟᱠᱟᱫᱟ᱾ ᱪᱮᱫ ᱦᱚᱸ ᱵᱟᱹᱧ ᱪᱤᱠᱟᱹ ᱟᱠᱟᱫᱟ᱾ ᱦᱚᱱᱩᱢᱟᱱ! ᱵᱟᱵᱟ! ᱟᱨᱮ, ᱤᱧ ᱫᱚ ᱵᱟᱹᱧ ᱪᱤᱠᱟᱹ ᱟᱠᱟᱫᱟ᱾ ᱵᱟᱹᱧ ᱧᱮᱞ ᱟᱠᱟᱫᱮᱭᱟ᱾ ᱟᱢ ᱫᱚ ᱚᱠᱚᱭ ᱠᱟᱱᱟ? ᱤᱧ ᱫᱚ ᱵᱟᱹᱧ ᱪᱤᱠᱟᱹ ᱟᱠᱟᱫᱟ᱾ ᱤᱧ ᱫᱚ ᱟᱹᱵᱤᱱ ᱞᱚᱠᱠᱷᱤ ᱨᱟᱱᱤ ᱠᱟᱹᱱᱟᱹᱧ ᱵᱟᱵᱟ᱾ ᱤᱧ ᱫᱚ ᱟᱹᱵᱤᱱ ᱞᱚᱠᱠᱷᱤ ᱨᱟᱱᱤ ᱠᱟᱹᱱᱟᱹᱧ᱾ ᱥᱟᱹᱨᱤᱢ ᱞᱟᱹᱭ ᱠᱮᱫᱟ ᱵᱟᱹᱵᱩ? ᱥᱟᱹᱨᱤᱢ ᱞᱟᱹᱭ ᱠᱮᱫᱟ? ᱟᱨ ᱢᱤᱫ ᱫᱷᱟᱣ ᱞᱟᱹᱭ ᱢᱮ ᱵᱟᱹᱵᱩ᱾ ᱟᱨ ᱢᱤᱫ ᱫᱷᱟᱣ ᱞᱟᱹᱭ ᱢᱮ᱾ ᱚ ᱵᱟᱵᱟ, ᱤᱧ ᱫᱚ ᱟᱹᱵᱤᱱ ᱞᱚᱠᱠᱷᱤ ᱨᱟᱱᱤ ᱠᱟᱹᱱᱟᱹᱧ᱾ ᱵᱟᱵᱟ, ᱤᱧ ᱫᱚ ᱤᱠᱟᱹ ᱠᱟᱹᱧ ᱵᱤᱱ ᱵᱟᱵᱟ᱾ ᱤᱧ ᱟᱹᱵᱤᱱ ᱪᱮᱛᱟᱱ ᱨᱮ ᱟᱹᱰᱤ ᱜᱟᱱ ᱵᱮᱵᱟᱹᱲᱤᱡ ᱤᱧ ᱠᱟᱹᱢᱤ ᱟᱠᱟᱫᱟ᱾ ᱵᱟᱵᱟ, ᱚᱱᱟ ᱵᱟᱨ ᱵᱟᱹᱧ ᱫᱚᱦᱚ ᱫᱟᱲᱮ ᱟᱠᱟᱫᱟ᱾ ᱢᱮᱱᱠᱷᱟᱱ ᱛᱮᱦᱮᱧ ᱤᱧ ᱞᱟᱹᱭ ᱮᱫᱟ ᱵᱟᱵᱟ, ᱤᱧ ᱫᱚ ᱟᱹᱵᱤᱱᱤᱡ ᱞᱚᱠᱠᱷᱤ ᱨᱟᱱᱤ ᱠᱟᱹᱱᱟᱹᱧ᱾ ᱟᱨ ᱱᱩᱭ ᱫᱚ ᱤᱧᱤᱡ ᱜᱤᱛᱟᱹ ᱠᱟᱱᱟᱭ᱾ ᱵᱟᱵᱟ, ᱮ ᱢᱟᱨᱥᱟᱞ ᱵᱮᱴᱟ, ᱤᱧ ᱫᱚ ᱢᱤᱫᱴᱟᱝ ᱠᱟᱛᱷᱟ ᱫᱚᱦᱚᱭᱟ᱾ ᱫᱚᱦᱚᱭ ᱵᱟᱵᱟ, ᱱᱤᱦᱟᱹᱛ ᱫᱚᱦᱚᱭᱟ᱾ ᱛᱮᱦᱮᱧ ᱠᱷᱚᱱ ᱵᱟᱝ ᱫᱚ ᱵᱤᱪᱟᱹᱨ ᱫᱚ᱾ ᱪᱤᱠᱟᱹ ᱠᱟᱱ ᱵᱟᱵᱟ? ᱵᱟᱵᱟ, ᱵᱟᱵᱟ᱾ ᱢᱮᱱᱠᱷᱟᱱ ᱪᱮᱫ ᱪᱤᱠᱟᱹ ᱠᱟᱱ ᱵᱟᱵᱟ? ᱤᱧ ᱫᱚ ᱵᱤᱥᱟᱹᱧ ᱡᱚᱢ ᱫᱟ᱾ ᱦᱳᱭ, ᱢᱟᱨᱥᱟᱞ ᱵᱮᱴᱟ᱾ ᱵᱟᱵᱟ, ᱪᱮᱫ ᱵᱤᱱ ᱪᱤᱠᱟᱹ ᱠᱮᱫᱟ ᱵᱟᱵᱟ? ᱵᱟᱵᱟ, ᱪᱮᱫ ᱵᱤᱱ ᱪᱤᱠᱟᱹ ᱠᱮᱫᱟ? ᱵᱟᱹᱦᱩ ᱡᱟᱦᱟᱸ ᱥᱚᱨᱵᱚᱛ ᱜᱤᱞᱟᱹᱥ ᱨᱮ ᱵᱤᱥᱮ ᱢᱮᱥᱟ ᱞᱮᱫ, ᱚᱱᱟ ᱫᱚ ᱤᱧᱤᱧ ᱧᱩ ᱠᱮᱭᱟ᱾ ᱟᱨ ᱟᱡ ᱡᱟᱦᱟᱸ ᱥᱚᱨᱵᱚᱛ ᱮ ᱵᱮᱱᱟᱣ ᱞᱮᱫ, ᱚᱱᱟ ᱫᱚ ᱵᱟᱹᱦᱩᱭ ᱧᱩ ᱠᱮᱭᱟ᱾ ᱦᱳᱭ, ᱢᱟᱨᱥᱟᱞ ᱵᱮᱴᱟ᱾ ᱯᱟᱹᱦᱤᱞ ᱰᱟᱦᱟᱨ ᱠᱷᱚᱱ ᱵᱩᱜᱤ ᱰᱟᱦᱟᱨ ᱛᱮ ᱟᱹᱜᱩᱭ ᱞᱟᱹᱜᱤᱫ ᱤᱧ ᱫᱚ ᱛᱮᱦᱮᱧ, ᱤᱧ ᱫᱚ ᱵᱤᱥᱤᱧ ᱡᱚᱢᱟ᱾ ᱵᱟᱵᱟ, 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 ᱵᱟᱵᱟ! ᱮᱭ! ᱪᱮ? ᱱᱩᱭ ᱢᱟ ᱦᱟᱸᱜ ᱢᱟ ᱵᱩᱡᱷᱟᱹᱣ ᱩᱱᱟᱹᱜ ᱟᱞᱜᱟ ᱫᱚ ᱵᱟᱝ ᱠᱟᱱᱟ᱾ ᱤᱧ ᱪᱮᱫ ᱤᱧᱟᱹᱜ ᱚᱲᱟᱜ ᱨᱮ ᱵᱟᱹᱧ ᱛᱟᱦᱮᱸ ᱫᱟᱲᱮᱭᱟᱜᱼᱟ? ᱤᱧ ᱪᱮᱫᱟᱜ ᱰᱟᱝᱨᱤ ᱜᱚᱲᱟ ᱨᱮ ᱛᱟᱦᱮᱱ ᱠᱟᱛᱷᱟᱭ ᱢᱤᱛᱟᱹᱧᱟ? ᱧᱮᱞᱮ ᱠᱟᱹᱱᱟᱹᱧ, ᱪᱮᱫ ᱤᱧ ᱪᱤᱠᱟᱹᱭ ᱠᱟᱱᱟ᱾ ᱭᱳ, ᱟᱢ ᱫᱚ ᱱᱚᱰᱮᱢ ᱫᱩᱲᱩᱵ ᱟᱠᱟᱱᱟ, ᱤᱧ ᱫᱚ ᱦᱟᱱᱛᱮ ᱨᱮ ᱜᱚᱴᱟᱧ ᱯᱟᱱᱛᱮᱭᱮᱫ ᱢᱮᱭᱟ᱾ ᱞᱚᱠᱠᱷᱤ ᱨᱟᱱᱤ ᱛᱟᱨ ᱪᱮᱫ ᱢᱮᱛᱟᱹᱧ ᱠᱟᱱᱟ ᱵᱟᱲᱟᱭᱟᱢ? ᱢᱮᱛᱟᱹᱧ ᱠᱟᱱᱟᱭ, ᱟᱢ ᱫᱚ ᱟᱢ ᱡᱟᱶᱟᱭ ᱥᱟᱞᱟᱜ ᱟᱯᱮ ᱚᱲᱟᱜ ᱪᱟᱞᱟᱜ ᱢᱮ᱾ ᱟᱨ ᱪᱮᱫ ᱮ ᱢᱮᱛᱟᱹᱧ ᱠᱟᱱᱟ ᱵᱟᱲᱟᱭᱟᱢ? ᱡᱩᱫᱤ ᱵᱟᱢ ᱪᱟᱞᱟᱜ ᱞᱮᱠᱷᱟᱱ ᱦᱚᱲ ᱚᱲᱟᱜ ᱨᱮ ᱠᱟᱹᱲᱢᱤ ᱢᱮ᱾ ᱮᱭ, ᱟᱹᱰᱤ ᱫᱟᱠᱟ ᱨᱮᱸᱜᱮᱡ ᱠᱟᱱᱟ᱾ ᱞᱚᱠᱠᱷᱤ ᱨᱟᱱᱤ ᱫᱚ ᱫᱟᱠᱟ ᱦᱚᱸ ᱵᱟᱭ ᱮᱢᱟᱹᱧ ᱠᱟᱱᱟ᱾ ᱭᱳ, ᱤᱧᱟᱹᱜ ᱠᱟᱛᱷᱟ ᱫᱚᱢ ᱟᱸᱡᱚᱢᱮᱜᱼᱟ ᱥᱮ ᱵᱟᱝᱟ? ᱮᱭ, ᱭᱳ, ᱤᱧᱟᱹᱜ ᱠᱟᱛᱷᱟᱢ ᱟᱸᱡᱚᱢᱮᱜᱼᱟ ᱥᱮ ᱵᱟᱝᱟ? ᱫᱟᱠᱟ ᱨᱮᱸᱜᱮᱡ ᱠᱟᱱᱟ᱾ ᱮᱭ ᱭᱳ, ᱦᱮᱸ? ᱭᱳ, ᱮ ᱭᱳ, ᱭᱳ ᱜᱚ, ᱟᱹᱵᱤᱱ ᱫᱚ ᱱᱚᱰᱮ ᱜᱮ ᱦᱟᱸᱜ ᱫᱩᱲᱩᱵ ᱠᱚᱜ ᱵᱤᱱ᱾ ᱟᱹᱵᱤᱱᱤᱡ ᱵᱟᱹᱦᱩ ᱠᱤᱨᱤᱧ ᱫᱚ ᱵᱚᱦᱚᱜ ᱪᱮᱛᱟᱱ ᱨᱮ ᱫᱮᱲᱢᱮ ᱞᱮᱠᱟ ᱛᱮᱵᱤᱱ ᱠᱟᱭ ᱠᱟᱱᱟ᱾ ᱟᱹᱵᱤᱱᱤᱡ ᱵᱟᱹᱦᱩ ᱠᱤᱨᱤᱧ ᱪᱮᱫ ᱮ ᱢᱮᱛᱟᱹᱧᱟ ᱵᱟᱲᱟᱭᱟ ᱵᱤᱱ? ᱵᱟᱹᱫᱽ ᱠᱟᱹᱢᱤ ᱵᱷᱮᱡᱟ ᱠᱟᱱᱟ, ᱵᱟᱹᱫᱽ ᱠᱟᱹᱢᱤ᱾ ᱭᱳ ᱜᱚ, ᱮ ᱭᱳ, ᱟᱹᱵᱤᱱ ᱫᱚᱵᱤᱱ ᱟᱸᱡᱚᱢᱮᱫ ᱥᱮ ᱵᱟᱝ? ᱮ ᱭᱳ, ᱭᱳ, ᱟᱨ ᱪᱮᱫ ᱮ ᱢᱮᱛᱟᱹᱧ ᱠᱟᱱᱟ ᱵᱟᱲᱟᱭᱟ? ᱚᱱᱟ ᱵᱟᱹᱫᱽ ᱠᱟᱹᱢᱤ ᱡᱩᱫᱤ ᱵᱟᱹᱧ ᱫᱟᱲᱮᱭᱟᱜ ᱠᱷᱟᱱ, ᱯᱟᱠᱟ ᱠᱟᱹᱢᱤ ᱵᱷᱮᱡᱟᱧ ᱠᱟᱱᱟᱭ, ᱯᱟᱠᱟ ᱠᱟᱹᱢᱤ᱾ ᱭᱳ ᱜᱚ, ᱮ ᱭᱳ, ᱭᱳ, ᱮ ᱭᱳ᱾ ᱪᱮᱫ ᱪᱤᱠᱟᱹᱭᱮᱱᱟ? ᱦᱮᱸ? ᱛᱤ ᱢᱟ ᱪᱷᱟᱴᱟᱜ ᱠᱟᱱ ᱛᱟᱭ ᱫᱚ ᱪᱮᱫ ᱞᱮᱠᱟ? ᱵᱟᱛ ᱠᱚ ᱧᱟᱢ ᱠᱮᱫᱟ ᱥᱮ ᱪᱮᱫ ᱞᱮᱠᱟ? ᱭᱳ ᱜᱚ, ᱤᱧᱟᱹᱜ ᱠᱟᱛᱷᱟ ᱫᱚᱵᱮᱱ ᱟᱸᱡᱚᱢᱟ ᱥᱮ ᱵᱟᱝ? ᱭᱳ, ᱟᱨ ᱚᱱᱟ ᱠᱟᱹᱢᱤ ᱦᱚᱸ ᱡᱩᱫᱤ ᱵᱟᱹᱧ ᱫᱟᱲᱮᱭᱟᱜ ᱠᱷᱟᱱ, ᱫᱟᱨᱮ ᱜᱩᱛᱤ ᱵᱷᱮᱡᱟᱧ ᱠᱟᱱᱟ, ᱜᱩᱛᱤ᱾ ᱮ ᱭᱳ, ᱤᱧᱟᱹᱜ ᱠᱟᱛᱷᱟ ᱫᱚᱢ ᱟᱸᱡᱚᱢᱟ ᱥᱮ ᱵᱟᱝ? ᱤᱧᱟᱹᱜ ᱠᱟᱛᱷᱟ ᱫᱚᱵᱮᱱ ᱟᱸᱡᱚᱢᱟ ᱥᱮ ᱵᱟᱝ? ᱦᱚᱧᱦᱟᱨᱤᱧ ᱦᱮᱡ ᱞᱮᱱ ᱜᱮ, ᱦᱚᱧᱦᱟᱨᱤᱧ ᱦᱮᱡ ᱞᱮᱱ ᱜᱮ, ᱛᱮᱦᱮᱧ ᱨᱮᱜᱮ ᱡᱟᱦᱟᱱᱟᱜ ᱵᱤᱪᱟᱹᱨ ᱦᱩᱭᱩᱜᱼᱟ᱾ ᱟᱨ ᱵᱟᱠᱷᱟᱱ ᱩᱱᱤ ᱦᱚᱯᱚᱱ ᱮᱨᱟ ᱫᱚ ᱪᱚᱸᱫᱟ ᱤᱫᱤ ᱞᱟᱹᱜᱤᱫ ᱵᱟᱹᱜᱤ ᱥᱟᱹᱜᱤᱧᱟ᱾ ᱧᱮᱞ ᱦᱚᱴᱚ ᱞᱮ᱾ ᱡᱚᱛᱚ ᱠᱚ ᱤᱫᱤ ᱠᱮᱜᱼᱟ ᱭᱟ, ᱤᱧ ᱵᱟᱲᱟᱭᱟ ᱠᱚ᱾ ᱟᱨ ᱠᱚ ᱡᱚᱛᱚ ᱦᱚᱲ ᱟᱪᱪᱷᱟ, ᱱᱩᱭ ᱫᱚ ᱛᱷᱚᱢᱟᱥ᱾ ᱱᱩᱠᱩ ᱫᱚᱠᱚ ᱫᱩᱲᱩᱵ ᱟᱠᱟᱱᱟ ᱱᱚᱝᱠᱟ ᱪᱮᱫᱟᱜ? ᱵᱮᱯᱟᱨ ᱪᱮᱫ? ᱭᱳ, ᱮ ᱭᱳ, ᱪᱮᱫ ᱪᱤᱠᱟᱹ ᱟᱠᱟᱱᱟ? ᱱᱚᱝᱠᱟ ᱢᱤᱫ ᱴᱷᱮᱱ ᱯᱮ ᱫᱩᱲᱩᱵ ᱡᱟᱣᱨᱟ ᱟᱠᱟᱱ ᱫᱚ, ᱵᱮᱯᱟᱨ ᱪᱮᱫ? ᱚ ᱦᱚ, ᱵᱟᱲᱟᱭ ᱠᱤᱧ, ᱵᱟᱲᱟᱭ ᱠᱤᱧ, ᱵᱟᱲᱟᱭ ᱠᱤᱧ᱾ ᱛᱟᱨ ᱢᱟᱱᱮ ᱤᱧ ᱵᱟᱹᱦᱩ ᱟᱯᱮ ᱡᱷᱚᱛᱚ ᱱᱚᱰᱮ ᱢᱤᱫ ᱴᱷᱮᱱ ᱫᱩᱲᱩᱵ ᱮ ᱞᱟᱹᱭ ᱠᱟᱣ ᱯᱮᱭᱟ᱾ ᱡᱤᱞ ᱫᱟᱠᱟ ᱟᱹᱜᱩ ᱟᱯᱮ ᱞᱟᱹᱜᱤᱫ, ᱡᱚᱢ ᱜᱚᱫᱟ ᱯᱮ, ᱱᱟᱭᱚᱢ ᱪᱟᱠᱚᱵ, ᱱᱟᱭᱚᱢ, ᱱᱟᱭᱚᱢ᱾ ᱵᱟᱲᱟᱭᱟᱢ ᱥᱮ ᱭᱳ, ᱵᱚᱸᱜᱟ ᱵᱟᱹᱦᱩ ᱧᱟᱢ ᱠᱟᱛᱮ ᱥᱮ ᱤᱧ ᱫᱚ ᱟᱹᱰᱤ ᱠᱩᱥᱤᱧ ᱵᱩᱡᱷᱟᱹᱣᱮᱭᱟ ᱭᱳ, ᱟᱹᱰᱤ ᱨᱟᱹᱥᱠᱟᱹᱧ ᱵᱩᱡᱷᱟᱹᱣᱮᱭᱟ, ᱟᱹᱰᱤ ᱨᱟᱹᱥᱠᱟᱹ᱾ ᱟᱢ ᱫᱚ ᱤᱧ ᱢᱮᱛᱟ ᱟᱞᱚᱢ ᱢᱮᱛᱟᱹᱧᱟ᱾ ᱤᱧ ᱫᱚ ᱟᱢᱟᱜ ᱤᱧ ᱵᱟᱝ ᱠᱟᱱᱟ᱾ ᱤᱧ ᱫᱚ ᱟᱢᱤᱡ ᱪᱷᱩᱴᱠᱤ ᱟᱭᱳ ᱠᱟᱹᱱᱟᱹᱧ, ᱪᱷᱩᱴᱠᱤ ᱟᱭᱳ᱾ ᱦᱮᱸ, ᱟᱢ ᱫᱚ ᱤᱧᱤᱡ ᱪᱷᱩᱴᱠᱤ ᱟᱭᱳ ᱠᱟᱱᱟᱢ᱾ ᱤᱧ ᱫᱩᱲᱩᱵ ᱠᱟᱛᱮᱧ ᱞᱟᱹᱭᱟ, ᱟᱢ ᱫᱚ ᱤᱧᱤᱡ ᱪᱷᱩᱴᱠᱤ ᱟᱭᱳ ᱠᱟᱱᱟᱢ᱾ ᱚᱱᱟᱛᱮ ᱠᱟᱛᱷᱟ ᱨᱮᱠᱚ ᱞᱟᱹᱭ ᱟᱠᱟᱫ, ᱠᱟᱨᱞᱟ ᱫᱚ ᱡᱟᱦᱟᱸ ᱛᱤᱱᱟᱹᱜ ᱜᱩᱲ ᱜᱚᱛᱚᱢ ᱟᱛᱮᱢ ᱤᱥᱤᱱ ᱨᱮᱦᱚᱸ, ᱚᱱᱟ ᱫᱚ ᱦᱮᱣᱮᱨ ᱜᱮ ᱵᱩᱡᱷᱟᱹᱜᱼᱟ᱾ ᱟᱨ ᱮᱴᱟᱜ ᱦᱚᱲ ᱡᱟᱦᱟᱸ ᱛᱤᱱᱟᱹᱜ ᱟᱯᱱᱟᱨ ᱞᱟᱹᱜᱤᱫ ᱨᱤᱠᱟᱹᱭ ᱨᱮᱦᱚᱸ, ᱩᱱᱤ ᱫᱚ ᱛᱤᱥ ᱦᱚᱸ ᱵᱟᱭ ᱟᱯᱱᱟᱨᱚᱜᱼᱟ, ᱛᱤᱥ ᱦᱚᱸ ᱵᱟᱭ ᱟᱯᱱᱟᱨᱚᱜᱼᱟ᱾ ᱟᱢ ᱜᱮᱛᱚ ᱫᱤᱱᱟᱹᱢ ᱦᱤᱞᱳᱜ ᱮᱢ ᱞᱟᱹᱭ ᱟᱹᱜᱩ ᱟᱠᱟᱫ, ᱤᱧ ᱢᱟ ᱵᱩᱴᱠᱤ ᱦᱚᱯᱚᱱ ᱠᱟᱹᱱᱟᱹᱧ, ᱟᱨ ᱟᱢ ᱢᱟ ᱤᱧᱤᱡ ᱪᱷᱩᱴᱠᱤ ᱟᱭᱳ ᱠᱟᱱᱟᱢ, ᱪᱷᱩᱴᱠᱤ ᱟᱭᱳ᱾ ᱤᱧ ᱫᱚ ᱟᱢᱤᱡ ᱪᱷᱩᱴᱠᱤ ᱟᱭᱳ᱾ ᱤᱧᱟᱜ ᱵᱟᱭ ᱫᱩᱞᱟᱹᱲ ᱛᱮ ᱛᱮᱦᱮᱧ ᱦᱟᱹᱵᱤᱡ ᱵᱟᱧᱪᱟᱣ ᱢᱮᱱᱟᱢᱟ᱾ ᱜᱩᱡᱩᱜ ᱟᱢ᱾ ᱤᱧᱟᱜ ᱛᱤ ᱛᱮᱢ ᱜᱩᱡᱩᱜᱼᱟ᱾ ᱟᱢ ᱞᱟᱹᱭ ᱢᱮ, ᱡᱟᱦᱟᱸᱭ ᱵᱟᱯᱞᱟ ᱠᱟᱛᱮᱢ ᱟᱹᱜᱩ ᱠᱟᱫᱮᱭᱟ, ᱩᱱᱤ ᱫᱚ ᱚᱠᱚᱭ ᱠᱟᱱᱟᱭ? ᱞᱟᱹᱭ ᱢᱮᱭᱟ᱾ ᱞᱟᱹᱭ ᱢᱮ᱾ ᱞᱟᱹᱭ ᱢᱮ᱾ ᱟᱢ ᱡᱩᱫᱤ ᱱᱚᱝᱠᱟ ᱛᱷᱤᱨ ᱠᱚᱜᱼᱟ, ᱮᱱᱠᱷᱟᱱ ᱵᱷᱟᱹᱵᱤ ᱟᱢ ᱫᱚᱞᱮ ᱟᱲᱟᱜ ᱠᱟᱢᱟ ᱵᱟᱝ? ᱟᱢᱟᱜ ᱚᱵᱚᱥᱛᱟ ᱫᱚ᱾ ᱪᱮᱫ ᱪᱤᱠᱟᱹᱭᱮᱱᱟ? ᱚᱱᱟᱨᱮᱱ! ᱟᱵᱤᱱ ᱵᱤᱥ ᱛᱷᱮᱭᱟ ᱵᱮᱱ ᱫᱟᱞ ᱠᱮᱫᱮᱭᱟ᱾ ᱟᱹᱞᱤᱧ ᱫᱚ ᱵᱟᱹᱞᱤᱧ ᱯᱩᱡᱟᱹ ᱠᱤᱱᱟ᱾ ᱟᱹᱵᱤᱱ ᱫᱚ ᱵᱟᱹᱞᱤᱧ ᱯᱩᱡᱟᱹ ᱠᱤᱱᱟ᱾ ᱟᱹᱵᱤᱱ ᱫᱚ ᱛᱟᱦᱮᱸ᱾ ᱟᱹᱵᱤᱱ ᱯᱟᱜᱽᱞᱟ ᱜᱷᱚᱲᱟ ᱵᱤᱱ ᱪᱮᱫᱟ ᱥᱮ ᱪᱮᱫ? ᱱᱚᱣᱟ ᱠᱷᱟᱹᱛᱤᱨ ᱵᱟᱹᱧ ᱫᱟᱱᱰᱚ ᱟᱢ ᱠᱟᱱᱟ, ᱪᱮᱫᱟᱜ ᱥᱮ ᱟᱢ ᱫᱚ ᱡᱟᱱᱟᱢ ᱟᱭᱳ ᱢᱮᱱᱛᱮᱧ ᱢᱟᱱᱟᱣ ᱵᱟᱛᱟᱣ ᱟᱠᱟᱫ ᱢᱮᱭᱟ᱾ ᱮᱭ! ᱛᱤᱱᱟᱹᱜ ᱜᱟᱱ ᱨᱚᱲ ᱢᱮ ᱵᱟᱯ ᱨᱮ? ᱛᱤᱱᱟᱹᱜ ᱜᱟᱱ ᱨᱚᱲ ᱢᱮ? ᱟᱢ ᱵᱟᱝ ᱞᱟᱹᱭ ᱢᱮ, ᱡᱟᱦᱟᱸᱭ ᱵᱟᱯᱞᱟ ᱠᱟᱛᱮᱢ ᱟᱹᱜᱩ ᱠᱟᱫᱮᱭᱟ, ᱩᱱᱤ ᱫᱚ ᱚᱠᱚᱭ ᱠᱟᱱᱟᱭ? ᱤᱧ ᱢᱤᱫᱴᱟᱝ ᱞᱟᱹᱭ ᱠᱮᱫ ᱥᱮ, ᱩᱱᱤ ᱫᱚ ᱵᱚᱸᱜᱟ ᱠᱩᱲᱤ ᱠᱟᱱᱟ ᱢᱮᱱᱛᱮ᱾ ᱵᱟᱝ, ᱤᱧ ᱫᱚ ᱵᱮᱥ ᱴᱷᱤᱠᱤᱧ ᱵᱟᱲᱟᱭᱟ ᱪᱚ᱾ ᱩᱱᱤ ᱫᱚ ᱵᱟᱵᱚᱱ ᱧᱟᱢ ᱠᱚ ᱵᱟᱵᱟ ᱠᱟᱱᱟ᱾ ᱩᱱᱤ ᱫᱚ ᱯᱚᱨᱟᱭᱱᱤ ᱠᱟᱱᱟ, ᱯᱚᱨᱟᱭᱱᱤ᱾ ᱦᱮᱸ, ᱯᱚᱨᱟᱭᱱᱤ ᱫᱚ ᱱᱤᱛᱚᱜ ᱦᱚᱸᱭ ᱵᱟᱧᱪᱟᱣ ᱟᱠᱟᱱ ᱜᱮᱭᱟ᱾ ᱤᱧ ᱢᱮᱱᱟ, ᱩᱱᱤ ᱫᱚ ᱯᱚᱨᱟᱭᱱᱤ ᱠᱟᱱ ᱜᱮᱭᱟᱭ᱾ ᱯᱚᱨᱟᱭᱱᱤ ᱫᱚ ᱪᱤᱠᱟᱹ ᱞᱮᱠᱟᱨᱮ ᱵᱟᱧᱪᱟᱣ ᱮᱱᱟ? ᱪᱮᱫ ᱞᱮᱠᱟᱨᱮ ᱵᱟᱧᱪᱟᱣ ᱮᱱᱟ? ᱤᱱᱟᱹ ᱦᱤᱞᱳᱜ ᱯᱚᱨᱮ ᱟᱯᱮ ᱯᱮ ᱦᱚᱲ ᱢᱮᱥᱟ ᱠᱟᱛᱮ ᱚᱱᱟ ᱜᱚᱲᱟ ᱚᱲᱟᱜ ᱨᱮᱯᱮ ᱟᱛᱟᱨ ᱜᱚᱡ ᱠᱮᱫᱮᱭᱟ᱾ ᱛᱚᱵᱮ ᱯᱚᱨᱟᱭᱱᱤ ᱫᱚ ᱪᱤᱠᱟᱹ ᱞᱮᱠᱟᱨᱮ ᱵᱟᱧᱪᱟᱣ ᱮᱱᱟ? ᱟᱯᱮ ᱡᱚᱠᱷᱚᱱ ᱡᱳᱨ ᱛᱮ ᱜᱟᱨᱡᱟᱣ ᱛᱮᱯᱮ ᱞᱟᱹᱭᱮᱜᱼᱟ, ᱯᱚᱨᱟᱭᱱᱤ ᱵᱟᱧᱪᱟᱣ ᱠᱟᱱ ᱜᱮᱭᱟ, ᱛᱚᱵᱮ ᱤᱧ ᱦᱚᱧ ᱞᱟᱹᱭᱟ, ᱯᱚᱨᱟᱭᱱᱤ ᱵᱟᱧᱪᱟᱣ ᱠᱟᱱ ᱜᱮᱭᱟ᱾ ᱵᱟᱝ! ᱯᱚᱨᱟᱭᱱᱤ ᱜᱚᱡ ᱠᱟᱱᱟ᱾ ᱱᱚᱣᱟ ᱚᱲᱟᱜ ᱛᱮᱫᱚ ᱤᱧ ᱢᱤᱥᱨᱟ ᱵᱚᱸᱜᱟ ᱵᱟᱹᱦᱩ ᱛᱮᱜᱮ ᱨᱩᱯ ᱛᱮ ᱵᱚᱞᱚ ᱟᱠᱟᱱᱟᱭ᱾ ᱤᱭᱟᱹ, ᱩᱱᱤ ᱢᱤᱥᱨᱟ ᱵᱚᱸᱜᱟ ᱵᱟᱹᱦᱩ ᱨᱩᱯ ᱛᱮ ᱵᱚᱞᱚ ᱟᱠᱟᱱ ᱨᱮᱦᱚᱸ, ᱟᱞᱮ ᱱᱚᱰᱮ ᱡᱚᱛᱚ ᱦᱚᱲ ᱦᱟᱨᱠᱮᱛ ᱪᱟᱵᱟ ᱠᱮᱫᱮᱭᱟ᱾ ᱫᱚᱨᱠᱟᱨ ᱵᱟᱹᱱᱩᱜᱼᱟ, ᱫᱚᱨᱠᱟᱨ ᱵᱟᱹᱱᱩᱜᱼᱟ ᱱᱚᱝᱠᱟᱱ ᱵᱟᱹᱦᱩ ᱠᱚᱫᱚ᱾ ᱟᱞᱮ ᱫᱚ ᱵᱟᱞᱮ ᱥᱟᱦᱟᱣ ᱫᱟᱲᱮᱭᱟᱜ ᱠᱟᱱᱟ᱾ ᱮ, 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 ᱥᱳᱱᱟ, ᱚᱢᱚᱨ ᱥᱤᱝ, ᱭᱟ, ᱟᱢ ᱥᱟᱹᱨᱤ ᱠᱟᱛᱷᱟ ᱞᱟᱹᱭ ᱢᱮ, ᱥᱳᱱᱟ᱾ ᱟᱢ ᱥᱟᱹᱨᱤ ᱠᱟᱛᱷᱟ ᱞᱟᱹᱭ ᱢᱮ᱾ ᱟᱢᱤᱡ ᱢᱤᱥᱨᱟ ᱩᱱᱤ ᱫᱤᱞᱞᱤ ᱨᱮ ᱛᱟᱦᱮᱸ ᱠᱟᱛᱮ ᱯᱟᱲᱦᱟᱜ ᱠᱟᱱ ᱫᱚ, ᱩᱱᱤ ᱟᱢᱤᱡ ᱢᱤᱥᱨᱟ ᱠᱟᱱᱟᱭ ᱛᱚ? ᱟᱨᱮ, ᱮ ᱢᱟᱹᱥᱤ, ᱭᱟ, ᱟᱢ ᱫᱚ ᱪᱮᱫ ᱤᱱᱴᱟᱨᱱᱮᱥᱱᱟᱞ ᱯᱟᱹᱛᱭᱟᱹᱣ ᱵᱟᱹᱱᱩᱜ ᱛᱟᱢᱟ ᱥᱮ? ᱵᱟᱝ! ᱤᱧ ᱚᱱᱟ ᱞᱟᱹᱜᱤᱫ ᱚᱞ ᱠᱮ ᱢᱮᱛᱟᱢ ᱠᱟᱹᱱᱟᱹᱧ᱾ ᱤᱧ ᱫᱚ ᱵᱟᱹᱜᱤ ᱛᱮᱜᱮᱧ ᱪᱟᱞᱟᱜᱼᱟ᱾ ᱟᱢᱤᱡ ᱢᱤᱥᱨᱟ ᱫᱚ ᱫᱤᱞᱞᱤ ᱨᱮ ᱛᱟᱦᱮᱸ ᱠᱟᱛᱮ ᱯᱟᱲᱦᱟᱜ ᱠᱟᱱᱟᱭ, ᱟᱨ ᱱᱩᱭ ᱫᱚ ᱯᱚᱨᱟᱭᱱᱤ ᱠᱟᱱᱟᱭ, ᱯᱚᱨᱟᱭᱱᱤ᱾ ᱟᱨᱮ ᱵᱟᱝ! ᱤᱧ ᱡᱳᱨ ᱠᱟᱛᱮ ᱢᱮᱱᱟ, ᱱᱚᱣᱟ ᱫᱚ ᱤᱧ ᱢᱤᱥᱨᱟ ᱵᱚᱸᱜᱟ ᱫᱚ ᱵᱟᱹᱦᱩ ᱛᱮᱜᱮ ᱨᱩᱯ ᱛᱮ ᱵᱚᱞᱚ ᱟᱠᱟᱱᱟᱭ᱾ ᱤᱭᱟᱹ, ᱟᱢᱤᱡ ᱢᱤᱥᱨᱟ ᱵᱚᱸᱜᱟ ᱵᱟᱹᱦᱩ ᱨᱩᱯ ᱛᱮ ᱵᱚᱞᱚ ᱟᱠᱟᱱ ᱨᱮᱦᱚᱸ, ᱤᱧᱤᱧ ᱢᱮᱱᱮᱭᱟ, ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱩᱱᱟᱹᱜ ᱞᱚᱜᱚᱱ ᱱᱚᱣᱟ ᱚᱲᱟᱜ ᱠᱷᱚᱱᱟᱜ ᱚᱰᱚᱠ ᱤᱫᱤᱭᱮᱭᱟ᱾ ᱪᱮᱫ ᱮᱢ ᱢᱮᱱ ᱠᱮᱫᱟ? ᱵᱟᱝᱟ, ᱵᱟᱝ, ᱪᱮᱫ ᱮᱢ ᱢᱮᱱ ᱠᱮᱫᱟ? ᱤᱧ ᱢᱤᱥᱨᱟ ᱤᱫᱤ ᱠᱟᱛᱮ ᱱᱚᱣᱟ ᱠᱷᱚᱱ ᱚᱰᱚᱠ ᱥᱮᱱᱚᱜᱼᱟ᱾ ᱟᱪᱪᱷᱟ, ᱴᱷᱤᱠ ᱜᱮᱭᱟ, ᱤᱧ ᱢᱤᱥᱨᱟ ᱛᱟᱦᱮᱸ ᱠᱟᱛᱮ ᱡᱩᱫᱤ ᱟᱯᱮ ᱡᱚᱛᱚ ᱦᱚᱲ ᱥᱩᱠ ᱵᱟᱝ ᱯᱮ ᱵᱩᱡᱷᱟᱹᱣᱮᱫᱼᱟ, ᱛᱚᱵᱮ ᱠᱷᱟᱱ ᱤᱧ ᱢᱤᱥᱨᱟ ᱤᱫᱤ ᱠᱟᱛᱮ ᱱᱚᱰᱮ ᱠᱷᱚᱱ ᱚᱰᱚᱠ ᱪᱟᱞᱟᱜᱼᱟ᱾ ᱢᱮᱱᱠᱷᱟᱱ ᱤᱧ ᱢᱤᱥᱨᱟ ᱵᱟᱠᱷᱨᱟ ᱡᱟᱦᱟᱸ ᱡᱚᱢ ᱫᱚᱠᱟᱱ ᱦᱤᱥᱟᱹᱵ ᱛᱮ 15 ᱞᱟᱠᱷ ᱴᱟᱠᱟ ᱮᱢ ᱞᱮᱭᱟ, ᱚᱱᱟ ᱴᱟᱠᱟ ᱤᱢᱟᱹᱧ ᱯᱮ, ᱤᱱᱟᱹᱠᱷᱟᱱ ᱤᱧ ᱢᱤᱥᱨᱟ ᱤᱫᱤ ᱠᱟᱛᱮ ᱱᱚᱰᱮ ᱠᱷᱚᱱ ᱚᱰᱚᱠ ᱪᱟᱞᱟᱣ ᱡᱚᱝᱟ᱾ ᱚᱱᱟ ᱴᱟᱠᱟ ᱯᱷᱟᱠᱟ ᱠᱚᱫᱚ ᱵᱟᱞᱮ ᱮᱢ ᱫᱟᱲᱮᱭᱟᱜᱼᱟ᱾ ᱮᱱᱛᱮ ᱦᱚᱸ ᱟᱢᱤᱡ ᱢᱤᱥᱨᱟ ᱥᱟᱵ ᱠᱟᱛᱮ ᱱᱚᱣᱟ ᱚᱲᱟᱜ ᱠᱷᱚᱱ ᱚᱰᱚᱠ ᱥᱮᱱᱚᱜᱼᱟ᱾ ᱤᱧ ᱠᱷᱚᱱ ᱢᱮᱱ ᱠᱮᱫ ᱥᱮ, ᱤᱧ ᱦᱚᱸ ᱴᱟᱠᱟ ᱵᱟᱹᱧ ᱮᱢᱟ, ᱩᱱ ᱵᱷᱳᱨ ᱱᱚᱣᱟ ᱚᱲᱟᱜ ᱨᱮᱜᱮ ᱤᱧ ᱢᱤᱥᱨᱟ ᱛᱟᱦᱮᱱᱟ᱾ ᱵᱟᱥ, ᱵᱟᱥ, ᱵᱟᱥ! ᱟᱹᱰᱤ ᱜᱟᱱᱮᱢ ᱨᱚᱲ ᱡᱟᱹᱥᱛᱤ ᱠᱮᱭᱟ, ᱞᱚᱜᱚᱱ ᱢᱮᱥᱨᱟᱢ ᱛᱟᱢ ᱤᱫᱤ ᱠᱟᱛᱮ ᱱᱚᱣᱟ ᱚᱲᱟᱜ ᱠᱷᱚᱱ ᱩᱴᱷᱟᱹᱣ ᱦᱚᱪᱚᱭ ᱵᱤᱱ᱾ ᱤᱧ ᱢᱤᱫ ᱫᱷᱟᱣ ᱢᱮᱱ ᱠᱟᱛᱮ ᱟᱯᱮ ᱡᱟᱦᱟᱸ ᱛᱤᱱᱟᱹᱜ ᱦᱟᱡᱟᱨ ᱵᱟᱨ ᱢᱮᱱ ᱠᱟᱛᱮ ᱨᱮᱦᱚᱸ ᱤᱧ ᱵᱩᱡᱽ ᱴᱟᱠᱟ ᱵᱟᱵᱮᱱ ᱮᱢᱟ᱾ ᱱᱚᱣᱟ ᱚᱲᱟᱜ ᱠᱷᱚᱱ ᱤᱧ ᱢᱮᱥᱨᱟᱢ ᱢᱤᱫ ᱴᱟᱠᱟ ᱦᱚᱸ ᱵᱟᱭ ᱧᱟᱢᱟ᱾ ᱳᱭ! ᱪᱮᱫ ᱮᱢ ᱞᱟᱹᱭ ᱠᱮᱜᱼᱟ? ᱢᱤᱫ ᱡᱟᱸᱜᱟ ᱵᱟᱭ ᱧᱟᱢᱟ? ᱟᱨᱮ, ᱮᱭ ᱛᱚ ᱵᱟᱢ ᱪᱤᱱᱦᱟᱹᱣ ᱠᱟᱫᱤᱧᱟ᱾ ᱚᱠᱟ ᱞᱮᱠᱟᱱ ᱦᱚᱲ ᱠᱟᱹᱱᱟᱹᱧ ᱢᱮᱱᱛᱮ? ᱮᱭ ᱛᱚ ᱫᱚᱭ ᱵᱟᱲᱟᱭ ᱠᱟᱱᱟ ᱠᱷᱟᱱ ᱟᱹᱵᱤᱱ ᱵᱟᱱᱟᱨ ᱵᱚᱭᱦᱟ ᱚᱠᱟᱨᱮ ᱥᱟᱵ ᱠᱟᱛᱮ ᱱᱚᱰᱮ ᱠᱷᱚᱱᱤᱧ ᱰᱟᱠᱨᱟᱣ ᱟᱹᱜᱩ ᱮᱭ! ᱪᱮᱫ ᱮᱢ ᱢᱮᱱ ᱠᱮᱜᱼᱟ? ᱵᱟᱵᱟ, ᱪᱮᱫ ᱮᱢ ᱢᱮᱱ ᱠᱮᱜᱼᱟ? ᱤ ᱫᱟᱫᱟ, ᱤᱧ ᱤᱫᱤ ᱠᱟᱛᱮ ᱚᱠᱟᱭ ᱥᱮᱱᱚᱜᱼᱟ? ᱵᱟᱵᱟ ᱚᱠᱟᱭ ᱥᱮᱱᱚᱜᱼᱟ? ᱱᱤᱛᱚᱜ ᱟᱢ ᱤᱫᱤ ᱠᱟᱛᱮ ᱱᱚᱣᱟ ᱚᱲᱟᱜ ᱠᱷᱚᱱᱤᱧ ᱩᱰᱩᱠ ᱥᱮᱱᱚᱜᱼᱟ᱾ ᱮᱭ, ᱟᱹᱞᱤᱧ ᱫᱚ ᱚᱠᱟ ᱛᱮᱞᱤᱧ ᱪᱟᱞᱟᱜᱼᱟ? ᱟᱹᱞᱤᱧ ᱠᱚᱫᱚ ᱚᱠᱟ ᱛᱮᱦᱚᱸ ᱵᱟᱹᱞᱤᱧ ᱪᱟᱞᱟᱜᱼᱟ᱾ ᱮᱱᱠᱷᱟᱱ ᱟᱢᱟᱜ ᱵᱚᱦᱚᱜ ᱨᱮ ᱥᱟᱵ ᱠᱟᱛᱮ ᱚᱨ ᱚᱨ ᱠᱟᱛᱮ ᱱᱚᱣᱟ ᱚᱲᱟᱜ ᱠᱷᱚᱱᱤᱧ ᱩᱰᱩᱠ ᱢᱮᱭᱟ᱾ ᱪᱮᱫ ᱮᱢ ᱪᱤᱠᱟᱹ ᱠᱮᱫᱟ? ᱵᱟᱵᱟ, ᱵᱟᱵᱟ, ᱢᱟᱥᱮ ᱞᱟᱹᱭ ᱢᱮ, ᱪᱮᱫ ᱮᱢ ᱪᱤᱠᱟᱹ ᱠᱮᱫᱟ? ᱤᱧᱤᱧ ᱢᱮᱱᱮᱫᱼᱟ, ᱦᱚᱯᱚᱱ ᱮᱨᱟᱧ ᱡᱟᱶᱟᱭ ᱜᱚᱢᱠᱮ ᱱᱚᱣᱟ ᱚᱲᱟᱜ ᱨᱮᱜᱮ ᱠᱤᱱ ᱛᱟᱦᱮᱱᱟ᱾ ᱟᱞᱮ ᱡᱚᱛᱚ ᱦᱚᱲ ᱱᱚᱣᱟ ᱡᱟᱭᱜᱟ ᱨᱮᱞᱮ ᱛᱟᱦᱮᱱᱟ᱾ ᱦᱚᱞᱟ ᱛᱩᱭᱩ ᱛᱮᱦᱮᱧ ᱮ ᱠᱮᱨᱮᱡᱚᱜ ᱠᱟᱱᱟ᱾ ᱤᱧ ᱟᱭᱳ ᱡᱟᱦᱟᱸᱭ ᱢᱮᱱ ᱟᱠᱟᱫ, ᱚᱱᱟᱜᱮ ᱱᱚᱣᱟ ᱚᱲᱟᱜ ᱫᱚ ᱦᱩᱭᱩᱜᱼᱟ᱾ ᱵᱟᱢ ᱵᱟᱲᱟᱭ ᱟᱠᱟᱫᱼᱟ ᱤᱧ ᱟᱭᱳ ᱫᱚ ᱚᱠᱟ ᱞᱮᱠᱟᱱ ᱦᱚᱲ ᱠᱟᱱᱟᱭ᱾ ᱤᱧ ᱟᱭᱳ ᱡᱚᱠᱷᱚᱱᱮ ᱵᱤᱪᱟᱹᱨ ᱟᱠᱟᱫ, ᱢᱟᱱᱮ ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱪᱤᱞᱤ ᱦᱚᱸ ᱵᱟᱯᱮ ᱞᱟᱲᱟ ᱫᱟᱲᱮᱭᱟᱞᱤᱧᱟ, ᱢᱤᱫ ᱩᱰᱤᱡ ᱦᱚᱸ ᱵᱟᱯᱮ ᱞᱟᱲᱟ ᱫᱟᱲᱮᱭᱟᱞᱤᱧᱟ᱾ ᱫᱟᱨᱮ ᱨᱮ ᱨᱚᱦᱚᱭ ᱟᱠᱟᱫ ᱞᱮᱠᱟ ᱨᱮᱦᱮᱫ ᱞᱮᱠᱟᱞᱤᱧ ᱛᱚᱯᱟ ᱠᱚᱜᱼᱟ᱾ ᱦᱳᱭ, ᱛᱟᱦᱮᱱ ᱢᱟᱠᱤᱱ, ᱚᱠᱚᱭ ᱢᱟᱱᱟᱭᱮᱫ ᱠᱤᱱᱟ? ᱢᱮᱱᱠᱷᱟᱱ ᱤᱧ ᱡᱟᱦᱟᱸᱧ ᱢᱮᱛᱟᱭ ᱠᱟᱱᱟ, ᱱᱩᱠᱤᱱ ᱫᱚ ᱚᱸᱰᱮ ᱫᱚ ᱵᱟᱹᱠᱤᱱ ᱛᱟᱦᱮᱸ ᱫᱟᱲᱮᱭᱟᱜᱼᱟ᱾ ᱱᱩᱠᱤᱱ ᱫᱚ ᱟᱢ ᱥᱟᱞᱟᱜ ᱚᱱᱟ ᱰᱟᱝᱨᱤ ᱜᱚᱲᱟ ᱨᱮᱠᱤᱱ ᱛᱟᱦᱮᱱᱟ᱾ ᱮᱭ! ᱞᱮᱸᱜᱟ ᱜᱮᱨᱟ ᱢᱮᱱ ᱛᱟᱢ ᱠᱟᱱᱟ, ᱤᱨᱟ ᱜᱮᱨᱟ ᱢᱮ᱾ ᱤᱧᱟᱜ ᱵᱚᱦᱚᱜ ᱟᱞᱚᱢ ᱞᱚᱞᱚ ᱦᱚᱪᱚᱭ ᱢᱮᱛᱟᱢ ᱠᱟᱹᱱᱟᱹᱧ᱾ ᱟᱢ ᱤᱧ ᱵᱟᱢ ᱴᱷᱤᱠᱟᱹ ᱟᱠᱟᱫᱤᱧᱟᱢ᱾ ᱤᱧ ᱫᱚ ᱢᱟᱭᱟ᱾ ᱱᱚᱣᱟ ᱢᱟᱭᱟ ᱫᱚ ᱚᱱᱟ ᱫᱷᱟᱹᱨᱛᱤ ᱯᱩᱨᱤ ᱨᱮ ᱱᱩᱭ ᱢᱟᱭᱟ ᱦᱚᱸ ᱢᱟᱭᱟ ᱵᱩᱡᱷᱟᱹᱣ ᱩᱱᱟᱹᱜ ᱟᱞᱜᱟ ᱫᱚ ᱵᱟᱝ ᱠᱟᱱᱟ᱾ ᱤᱧ ᱫᱚ ᱱᱚᱰᱮ ᱪᱮᱫ ᱪᱤᱠᱟᱹᱭᱮᱱᱟ? ᱤᱧ ᱟᱭᱳ ᱛᱤ ᱯᱟᱹᱴᱩᱠᱮᱭᱟ, ᱟᱢ ᱫᱚ ᱱᱚᱰᱮ? ᱳᱭ! ᱪᱮᱫ ᱪᱤᱠᱟᱹᱭᱮᱱᱟ? ᱤᱧ ᱫᱚ ᱵᱟᱢ ᱵᱟᱲ ᱠᱮᱫᱟ᱾ ᱟᱢ ᱥᱟᱹᱨᱤᱢ ᱟᱹᱭᱠᱟᱹᱣ ᱫᱚ ᱵᱟᱞᱟᱝ ᱯᱩᱪᱩᱡ ᱠᱟᱱᱟ᱾ ᱟᱢ ᱥᱟᱹᱨᱤᱢ ᱟᱹᱭᱠᱟᱹᱣ ᱫᱚ ᱱᱤᱛ ᱠᱟᱱ ᱦᱚᱲ ᱜᱮ᱾ ᱜᱚᱡ ᱯᱮ᱾ ᱡᱚᱛᱚ ᱦᱚᱲ ᱜᱚᱡ ᱯᱮ᱾ ᱟᱨ ᱡᱩᱫᱤ ᱢᱤᱫ ᱫᱷᱟᱣ ᱱᱚᱝᱠᱟ ᱵᱟᱹᱲᱤᱡ ᱯᱮ ᱠᱟᱹᱢᱤ ᱠᱷᱟᱱ, ᱜᱚᱡ ᱯᱮ᱾ ᱮ ᱵᱮᱴᱟ, ᱵᱟᱹᱲᱤᱡ ᱠᱟᱹᱢᱤ ᱞᱟᱹᱭᱟ᱾ ᱟᱢ ᱫᱚ ᱵᱟᱝ ᱡᱩᱛ ᱫᱟᱲᱮᱭᱟᱜ ᱠᱟᱱᱟ ᱥᱮ ᱵᱟᱝ ᱵᱟᱝᱟ? ᱪᱮᱫ ᱵᱟᱝ ᱡᱩᱛ ᱠᱟᱱᱟ? ᱡᱟᱦᱟᱱᱟᱜ ᱜᱮ ᱩᱯᱟᱹᱭ ᱵᱮᱱᱟᱣ ᱢᱮ, ᱩᱯᱟᱹᱭ ᱵᱮᱱᱟᱣ ᱢᱮ᱾ ᱟᱨ ᱵᱟᱠᱷᱟᱱ ᱩᱱᱤ ᱫᱚ ᱟᱞᱮ ᱫᱚ ᱜᱚᱡ ᱦᱩᱭᱩᱜ ᱛᱟᱞᱮᱭᱟ, ᱜᱚᱡ ᱦᱩᱭᱩᱜ ᱛᱟᱞᱮᱭᱟ᱾ ᱭᱳ ᱜᱚ, ᱮ ᱭᱳ, ᱦᱮᱸ᱾ ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ ᱭᱳ᱾ ᱧᱮᱞ ᱠᱟᱛᱮ, ᱟᱸᱡᱚᱢ ᱠᱟᱛᱮ ᱨᱮᱦᱚᱸ ᱛᱷᱤᱨ ᱠᱟᱛᱮᱧ ᱛᱟᱦᱮᱸ ᱠᱚᱜᱼᱟ᱾ ᱪᱮᱫᱟᱜ ᱵᱮᱴᱟ? ᱪᱮᱫᱟᱜ ᱮᱢ ᱛᱷᱤᱨ ᱠᱚᱜᱼᱟ? ᱪᱮᱫ ᱠᱷᱟᱹᱛᱤᱨ ᱮᱢ ᱛᱷᱤᱨ ᱠᱚᱜᱼᱟ? ᱪᱮᱫᱟᱜ ᱵᱟᱹᱧ ᱛᱷᱤᱨᱚᱜᱼᱟ ᱭᱳ? ᱪᱮᱫ ᱠᱷᱟᱹᱛᱤᱨ ᱵᱟᱹᱧ ᱛᱷᱤᱨᱚᱜᱼᱟ? ᱦᱮᱸ? ᱱᱩᱭ ᱫᱚ ᱪᱮᱫ ᱯᱚᱨᱟᱱᱤ ᱠᱟᱱᱛᱮ? ᱨᱮᱸᱜᱮᱡ ᱱᱟᱪᱟᱨ ᱚᱲᱟᱜ ᱠᱷᱚᱱᱮ ᱦᱮᱡ ᱟᱠᱟᱱ ᱛᱮ? ᱯᱚᱨᱟᱱᱤ ᱛᱟᱱᱟᱜ ᱠᱷᱟᱱ ᱢᱟ ᱫᱟᱞ ᱛᱚᱞ ᱛᱷᱟᱹᱭᱟᱹ ᱠᱟᱛᱮ ᱱᱚᱣᱟ ᱚᱲᱟᱜ ᱠᱷᱚᱱᱤᱧ ᱞᱟᱜᱟ ᱚᱰᱚᱠ ᱠᱮᱭᱟ᱾ ᱱᱩᱭ ᱯᱟᱨᱟ ᱵᱚᱸᱜᱟ ᱠᱟᱱᱟ? ᱡᱚᱢ ᱫᱟᱠᱟ ᱦᱤᱥᱟᱹᱵ ᱛᱮ 15 ᱞᱟᱠᱷ ᱴᱟᱠᱟ ᱯᱮ ᱦᱟᱛᱟᱣ ᱟᱠᱟᱫ? ᱤᱧ ᱫᱚ ᱵᱟᱹᱧ ᱞᱟᱜᱟ ᱫᱟᱲᱮᱭᱟᱭᱟ᱾ ᱧᱮᱞ ᱠᱟᱛᱮ, ᱟᱸᱡᱚᱢ ᱠᱟᱛᱮ ᱨᱮᱦᱚᱸ ᱛᱷᱤᱨ ᱠᱟᱛᱮᱧ ᱛᱟᱦᱮᱸ ᱠᱚᱜᱼᱟ᱾ ᱮ ᱵᱮᱴᱟ, ᱱᱚᱝᱠᱟ ᱫᱚ ᱟᱞᱚᱢ ᱱᱤᱨᱢᱟᱭᱟ ᱵᱟ, ᱱᱚᱝᱠᱟ ᱫᱚ ᱟᱞᱚᱢ ᱱᱤᱨᱢᱟᱭᱟ᱾ ᱡᱟᱦᱟᱱᱟᱜ ᱜᱮ ᱩᱯᱟᱹᱭ ᱵᱮᱱᱟᱣ ᱢᱮ ᱵᱟ, ᱟᱨ ᱵᱟᱝᱠᱷᱟᱱ ᱱᱩᱭ ᱢᱟ ᱟᱞᱮ ᱫᱚ ᱜᱚᱡ ᱦᱩᱭᱩᱜ ᱛᱟᱞᱮᱭᱟ ᱵᱟ, ᱜᱚᱡ ᱦᱩᱭᱩᱜ ᱛᱟᱞᱮᱭᱟ᱾ ᱭᱳ ᱜᱚ, ᱤᱧ ᱵᱟᱹᱦᱩ ᱡᱚᱠᱷᱚᱱ ᱟᱯᱮ ᱱᱚᱰᱮ ᱛᱟᱦᱮᱱ ᱥᱩᱠ ᱜᱮ ᱵᱟᱭ ᱵᱩᱡᱷᱟᱹᱣᱮᱜᱼᱟ, ᱟᱯᱮ ᱫᱚ ᱱᱚᱣᱟ ᱚᱲᱟᱜ ᱨᱮ ᱵᱟᱯᱮ ᱛᱟᱦᱮᱸ ᱫᱟᱲᱮᱭᱟᱜᱼᱟ᱾ ᱟᱯᱮ ᱡᱷᱚᱛᱚ ᱦᱚᱲ ᱚᱱᱟ ᱰᱟᱝᱨᱤ ᱜᱚᱲᱟ ᱨᱮᱯᱮ ᱛᱟᱦᱮᱱᱟ᱾ ᱮᱭ! ᱤᱱᱟᱹ ᱜᱮ ᱨᱚᱲ ᱢᱮ ᱢᱮᱛᱟᱢ ᱠᱟᱹᱱᱟᱹᱧ, ᱤᱱᱟᱹ ᱜᱮ ᱨᱚᱲ ᱢᱮ᱾ ᱤᱧ ᱫᱚ ᱱᱚᱰᱮ, ᱮᱭ! ᱮᱭ! ᱵᱟᱲᱟᱭᱟᱢ? ᱵᱟᱲᱟᱭ ᱢᱮᱛᱟᱢ ᱠᱟᱹᱱᱟᱹᱧ, ᱱᱩᱭ ᱫᱚ ᱡᱟᱶᱟᱭ ᱠᱟᱱᱟᱭ᱾ ᱡᱩᱫᱤ ᱫᱟᱞ ᱨᱮ ᱢᱮᱱᱟᱜᱼᱟ, ᱛᱚᱵᱮ ᱡᱟᱶᱟᱭ ᱜᱚᱢᱠᱮ ᱟᱨ ᱦᱚᱯᱚᱱ ᱮᱨᱟ ᱫᱟᱞ ᱠᱤᱱ ᱢᱮ᱾ ᱪᱮᱫᱟᱜ? ᱪᱮᱫᱟᱜ? ᱪᱮᱫ ᱠᱷᱟᱹᱛᱤᱨ ᱫᱟᱞ ᱠᱤᱱᱟ? ᱦᱚᱯᱚᱱ ᱮᱨᱟ ᱡᱟᱶᱟᱭ ᱜᱚᱢᱠᱮ ᱪᱮᱫ ᱠᱷᱟᱹᱛᱤᱨ ᱫᱟᱞ ᱠᱤᱱᱟ? ᱦᱚᱞᱟ ᱢᱟᱫᱷᱮᱨ ᱮᱢ ᱦᱮᱡ ᱜᱚᱫ ᱟᱠᱟᱱᱟ, ᱟᱢᱟᱜ ᱠᱟᱛᱷᱟ ᱛᱤᱧ ᱪᱟᱞᱟᱣ ᱜᱚᱫᱚᱜ ᱛᱮ ᱦᱚᱯᱚᱱ ᱮᱨᱟ ᱡᱟᱶᱟᱭ ᱜᱚᱢᱠᱮᱧ ᱫᱟᱞ ᱜᱚᱫ ᱠᱤᱱᱟ᱾ ᱤᱧ ᱫᱚ ᱵᱟᱹᱧ ᱫᱟᱞ ᱠᱤᱱᱟ᱾ ᱛᱤᱱᱟᱹᱜ ᱥᱚᱦᱟᱜ ᱫᱩᱞᱟᱹᱲ ᱛᱮ ᱦᱚᱯᱚᱱ ᱮᱨᱟ ᱟᱨ ᱡᱟᱶᱟᱭ ᱜᱚᱢᱠᱮᱧ ᱫᱚᱦᱚ ᱟᱠᱟᱫ ᱠᱤᱱᱟ, ᱚᱱᱟ ᱠᱟᱛᱷᱟ ᱟᱢ ᱫᱚᱢ ᱵᱟᱲᱟᱭᱟ? ᱥᱮ ᱪᱮᱫ ᱵᱤᱱ ᱢᱮᱱᱮᱜᱼᱟ? ᱦᱳᱭ, ᱭᱟ᱾ ᱮ ᱜᱚ, ᱵᱷᱟᱹᱜᱤᱢ ᱞᱟᱹᱭᱟᱭ ᱢᱮ᱾ ᱟᱢ ᱜᱮ᱾ ᱱᱚᱰᱮ ᱠᱷᱚᱱ ᱠᱚ ᱞᱟᱜᱟ ᱩᱰᱩᱠ ᱞᱮᱱᱠᱷᱟᱱ ᱚᱠᱟ ᱞᱟᱝ ᱛᱟᱦᱮᱱᱟ? ᱟᱢ ᱜᱮ ᱢᱮᱛᱟᱧ ᱢᱮᱥᱮ᱾ ᱮ ᱜᱚ, ᱦᱚᱧᱦᱟᱨᱤᱧ ᱜᱚ, ᱟᱹᱵᱤᱱ ᱢᱟᱵᱤᱱ ᱵᱟᱰᱟᱭ ᱜᱮ, ᱟᱹᱰᱤ ᱥᱮᱫᱟᱭ ᱨᱮ ᱚᱱᱟ ᱚᱲᱟᱜ ᱫᱩᱣᱟᱹᱨ ᱠᱚ ᱵᱟᱹᱞᱤᱧ ᱵᱟᱹᱜᱤ ᱟᱠᱟᱫ᱾ ᱵᱩᱥᱩᱵ ᱚᱲᱟᱜ ᱠᱟᱛᱷᱟ ᱠᱟᱱᱟ ᱜᱚ᱾ ᱱᱤᱛᱚᱜ ᱫᱚ ᱯᱟᱞᱮ ᱚᱱᱟ ᱫᱚ ᱨᱟᱹᱯᱩᱫ ᱠᱟᱛᱮ ᱢᱟᱹᱱᱢᱤ ᱠᱚ ᱛᱟᱦᱮᱱ ᱫᱚ ᱵᱟᱝ ᱜᱟᱱᱚᱜ ᱠᱟᱱᱟ᱾ ᱦᱳᱭ᱾ ᱵᱷᱩᱛ ᱵᱚᱸᱜᱟ ᱠᱚᱠᱚ ᱛᱟᱦᱮᱱ ᱠᱟᱱᱟ᱾ ᱦᱳᱭ᱾ ᱚᱱᱟ ᱛᱮᱞᱤᱧ ᱢᱮᱱᱮᱫ, ᱮ ᱜᱚ, ᱟᱹᱞᱤᱧ ᱵᱩᱡᱷᱟᱹᱣ ᱵᱤᱱ᱾ ᱦᱳᱭ᱾ ᱟᱹᱞᱤᱧ ᱫᱚ ᱱᱚᱰᱮ ᱜᱮ ᱡᱟᱦᱟᱸ ᱢᱤᱫ ᱠᱚᱬ ᱨᱮ ᱛᱚ ᱛᱟᱦᱮᱱ ᱞᱟᱹᱜᱤᱫ ᱴᱷᱟᱶ ᱮᱢᱟᱞᱤᱧ ᱯᱮ᱾ ᱦᱳᱭ᱾ ᱟᱹᱵᱤᱱ ᱡᱟᱦᱟᱱᱟᱜ ᱜᱮᱵᱤᱱ ᱢᱮᱱᱟ, ᱚᱱᱟ ᱜᱮᱞᱤᱧ ᱠᱟᱹᱢᱤᱭᱟ ᱜᱚ᱾ ᱟᱨ ᱟᱹᱵᱤᱱ ᱡᱟᱦᱟᱱᱟᱜ ᱜᱮ ᱢᱮᱱᱟ, ᱚᱱᱟ ᱜᱮᱞᱤᱧ ᱠᱟᱹᱢᱤᱭᱟ᱾ ᱦᱳᱭ᱾ ᱦᱮᱸ? ᱦᱳᱭ, ᱚᱲᱟᱜ ᱛᱟᱦᱮᱱᱟ᱾ ᱛᱚᱵᱮ ᱛᱚ ᱚᱲᱟᱜ ᱯᱮ ᱪᱟᱞᱟᱜᱼᱟ᱾ ᱟᱪᱪᱷᱟ, ᱴᱷᱤᱠ ᱜᱮᱭᱟ, ᱟᱯᱮ ᱫᱚ ᱱᱚᱣᱟ ᱚᱲᱟᱜ ᱨᱮᱜᱮ ᱯᱮ ᱛᱟᱦᱮᱱᱟ, ᱢᱮᱱᱠᱷᱟᱱ ᱡᱚᱢᱟᱯᱮ ᱪᱮᱫ? ᱟᱢ ᱚᱸᱰᱮ ᱪᱮᱫ ᱮ ᱡᱚᱢᱟ? ᱱᱤᱛᱚᱜ ᱞᱟᱹᱭ ᱢᱮ, ᱟᱢ ᱫᱚ ᱪᱮᱫ ᱮᱢ ᱪᱤᱠᱟᱹᱭᱟ? ᱮᱴᱟᱜ ᱨᱮ ᱥᱮᱱ ᱠᱟᱛᱮ ᱜᱩᱛᱤ ᱞᱮᱠᱟᱢ ᱠᱷᱟᱴᱟᱜᱼᱟ ᱥᱮ ᱯᱟᱹᱴᱤ ᱠᱟᱹᱢᱤᱢ ᱥᱮᱱᱚᱜᱼᱟ? ᱳᱭ! ᱤᱧᱟᱜ ᱵᱚᱦᱚᱜ ᱫᱚ ᱞᱚᱞᱚ ᱠᱮᱫᱟ᱾ ᱤᱧ ᱫᱚ ᱵᱟᱢ ᱪᱤᱱᱦᱟᱹᱣ ᱠᱤᱫᱤᱧᱟ ᱚᱠᱟ ᱞᱮᱠᱟᱱ ᱠᱚᱲᱟ ᱠᱟᱹᱱᱟᱹᱧ ᱢᱮᱱᱛᱮ᱾ ᱤᱧ ᱡᱩᱫᱤ ᱵᱟᱹᱧ ᱵᱚᱨᱵᱟᱫ ᱠᱚᱣᱟ ᱱᱚᱰᱮ ᱠᱷᱚᱱ, ᱤᱧᱟᱜ ᱧᱩᱛᱩᱢ ᱢᱟᱱᱥᱤᱝ ᱫᱚ ᱵᱟᱝ ᱠᱟᱱᱟ᱾ ᱞᱚᱜᱚᱱ ᱜᱮ ᱪᱟᱞᱟᱜ ᱛᱮ ᱟᱹᱜᱩᱭ ᱢᱮ᱾ ᱟᱨ ᱠᱚ ᱜᱚᱡ ᱵᱟᱝ ᱫᱚ ᱫᱮᱠᱷᱟ ᱟᱠᱟᱫ ᱛᱮ ᱵᱚᱛᱚᱨ ᱦᱚᱪᱚ᱾ ᱮᱭ, ᱡᱟᱶᱟᱭ ᱛᱟᱢ ᱢᱮᱱᱛᱮ ᱤᱧ ᱫᱚ ᱪᱮᱫ ᱪᱚ ᱪᱤᱠᱟᱹᱭᱤᱧᱟ? ᱱᱤᱛᱚᱜ ᱟᱢ ᱞᱟᱹᱭ ᱢᱮ, ᱟᱢ ᱫᱚ ᱪᱮᱫ ᱮᱢ ᱪᱤᱠᱟᱹᱭᱟ? ᱮᱴᱟᱜ ᱚᱲᱟᱜ ᱥᱮᱱ ᱠᱟᱛᱮ ᱠᱟᱹᱲᱢᱤ ᱞᱮᱠᱟᱢ ᱠᱟᱹᱢᱤᱭᱟ ᱥᱮ ᱚᱲᱟᱜ ᱨᱮ ᱥᱮᱱ ᱠᱟᱛᱮᱢ ᱠᱚᱠᱚᱭᱟ? ᱮᱭ, ᱞᱟᱹᱭ ᱢᱮ, ᱪᱮᱫ ᱮᱢ ᱪᱤᱠᱟᱹᱭᱟ? ᱤᱧ ᱫᱚ ᱪᱮᱫᱟᱜ ᱮᱴᱟᱜ ᱚᱲᱟᱜ ᱠᱚᱫᱚᱧ ᱪᱟᱞᱟᱜᱼᱟ? ᱤᱧ ᱫᱚ ᱪᱮᱫ ᱡᱚᱢᱟᱜ ᱵᱟᱭ ᱮᱢ ᱫᱟᱲᱮᱭᱟᱹᱧᱟ? ᱮᱴᱟᱜ ᱚᱲᱟᱜ ᱤᱧ ᱪᱟᱞᱟᱜᱼᱟ᱾ ᱵᱟᱢ ᱪᱟᱞᱟᱜᱼᱟ? ᱵᱟᱝᱟ᱾ ᱵᱟᱢ ᱪᱟᱞᱟᱜᱼᱟ? ᱵᱟᱝᱟ ᱥᱮ᱾ ᱵᱮᱥ ᱵᱮᱥ ᱛᱤᱧ ᱢᱮᱛᱟᱢ ᱠᱟᱱᱟ, ᱪᱟᱞᱟᱜ ᱢᱮ᱾ ᱦᱮᱸ, ᱤᱧ ᱫᱚ ᱵᱟᱹᱧ ᱪᱟᱞᱟᱜᱼᱟ᱾ ᱮᱭ, ᱪᱟᱞᱟᱜ ᱟᱢ ᱥᱮ ᱵᱟᱝ? ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟᱝᱟ᱾ ᱮᱭ, ᱪᱟᱞᱟᱜ ᱟᱢ ᱥᱮ ᱵᱟᱝ? ᱵᱟᱝᱟ᱾ ᱵᱟᱢ ᱪᱟᱞᱟᱜᱼᱟ? ᱵᱟᱝ᱾ ᱮᱭ, ᱪᱟᱞᱟᱜ ᱠᱟᱱᱟ ᱥᱮ ᱵᱟᱝ? ᱦᱮᱸ? ᱪᱟᱞᱟᱜ ᱠᱟᱱᱟ᱾ ᱪᱟᱞᱟᱜ ᱠᱟᱱᱟ, ᱪᱤᱠᱟᱹᱜ ᱠᱟᱱᱟ? ᱟᱨ ᱢᱟᱭ ᱰᱤᱭᱟᱨ ᱢᱟᱫᱟᱨ ᱤᱱ ᱞᱚ, ᱟᱯᱮ ᱫᱚ ᱱᱤᱛᱚᱜ ᱪᱮᱫ ᱯᱮ ᱪᱤᱠᱟᱹᱭᱟ? ᱚᱱᱟ ᱥᱟᱱᱛᱤᱱᱤ ᱮᱱᱟ᱾ ᱢᱮᱱᱠᱷᱟᱱ, ᱦᱚᱸ, ᱚᱱᱟ ᱰᱟᱹᱝᱨᱤ ᱜᱚᱲᱟ ᱥᱮᱱ ᱛᱟᱭᱚᱢ ᱤᱧ ᱫᱚ ᱵᱟᱹᱧ ᱥᱮᱱᱚᱜᱼᱟ᱾ ᱟᱹᱵᱤᱱ ᱡᱩᱫᱤ ᱥᱩᱠ ᱥᱟᱱᱛᱤ ᱵᱟᱹᱵᱤᱱ ᱵᱩᱡᱷᱟᱹᱣᱟ, ᱮᱸᱰᱮᱠᱷᱟᱱ ᱟᱹᱵᱤᱱ ᱜᱮ ᱥᱮᱱᱚᱜ ᱵᱤᱱ᱾ ᱤᱧ ᱫᱚ ᱵᱟᱹᱧ ᱥᱮᱱᱚᱜᱼᱟ᱾ ᱱᱚᱣᱟ ᱫᱚ, ᱮᱭᱳ, ᱤᱧ ᱵᱮᱥ ᱴᱷᱤᱠᱤᱧ ᱵᱟᱲᱟᱭᱟ, ᱟᱢ ᱫᱚ ᱰᱟᱹᱝᱨᱤ ᱜᱚᱲᱟ ᱨᱮ ᱵᱟᱢ ᱛᱟᱦᱮᱸ ᱫᱟᱲᱮᱭᱟᱜᱼᱟ᱾ ᱦᱳᱭ ᱵᱮᱴᱟ᱾ ᱚᱱᱟ ᱵᱟᱠᱷᱨᱟ ᱱᱟᱯᱟᱭ ᱧᱚᱜ ᱤᱧ ᱵᱮᱵᱚᱥᱛᱷᱟ ᱟᱠᱟᱫ ᱢᱮᱭᱟ ᱭᱳ᱾ ᱪᱮᱫ ᱵᱮᱴᱟ? ᱟᱢ ᱵᱟᱠᱷᱨᱟ ᱢᱤᱫᱴᱟᱝ ᱨᱟᱹᱯᱩᱫ ᱨᱟᱹᱯᱩᱫ ᱯᱟᱨᱠᱚᱢᱤᱧ ᱵᱮᱱᱟᱣ ᱟᱠᱟᱫ ᱢᱮᱭᱟ᱾ ᱟᱨ ᱚᱱᱟ ᱥᱟᱶᱛᱮ ᱢᱤᱫᱴᱟᱝ ᱚᱲᱮᱡ ᱯᱟᱹᱴᱭᱟᱹᱧ ᱮᱢᱟᱢᱟ᱾ ᱟᱨ ᱚᱱᱟ ᱥᱟᱶᱛᱮ ᱵᱟᱢ ᱡᱟᱹᱯᱤᱫ ᱵᱟᱠᱷᱨᱟ ᱚᱱᱟ ᱵᱚᱦᱚᱜ ᱥᱮᱫ ᱨᱮ ᱢᱤᱫᱴᱟᱝ ᱛᱩᱠᱤᱭᱟᱹᱧ ᱮᱢᱟᱢᱟ᱾ ᱮᱭ! ᱤᱱᱟᱹ ᱜᱮ ᱨᱚᱲ ᱢᱮ ᱢᱮᱛᱟᱢ ᱠᱟᱹᱱᱟᱹᱧ, ᱤᱱᱟᱹ ᱜᱮ ᱨᱚᱲ ᱢᱮ᱾ ᱤᱧ ᱫᱚ ᱱᱚᱰᱮ᱾ ᱵᱟᱞᱟ ᱠᱩᱲᱤ! ᱮ ᱵᱟᱞᱟ ᱠᱩᱲᱤ! ᱮ ᱵᱟᱞᱟ ᱠᱩᱲᱤ! ᱟᱹᱵᱤᱱ? ᱟᱹᱵᱤᱱ ᱫᱚ ᱚᱠᱟ ᱛᱮᱵᱤᱱ ᱦᱮᱡ ᱟᱠᱟᱱᱟ? ᱤᱧ ᱪᱚ ᱵᱟᱞᱟ ᱠᱩᱲᱤ! ᱤᱧ ᱫᱚ ᱩᱱᱤ ᱦᱚᱯᱚᱱ ᱮᱨᱟ ᱧᱮᱞᱤᱧ ᱦᱮᱡ ᱟᱠᱟᱱᱟ᱾ ᱞᱟᱹᱭ ᱵᱤᱱ ᱵᱟᱞᱟ ᱠᱩᱲᱤ, ᱩᱱᱤ ᱫᱚ ᱢᱮᱱᱟᱭ ᱜᱮᱭᱟ ᱥᱮᱵᱤᱱ ᱜᱚᱡ ᱠᱟᱫᱮᱭᱟ? ᱟᱹᱞᱤᱧ ᱫᱚ ᱪᱮᱫᱟᱜ ᱞᱤᱧ ᱜᱚᱡᱮᱭᱟ ᱵᱟᱞᱟ ᱠᱚᱲᱟ? ᱪᱮᱫ ᱠᱷᱟᱹᱛᱤᱨ ᱞᱤᱧ ᱜᱚᱡᱮᱭᱟ? ᱟᱹᱵᱤᱱᱤᱡ ᱦᱚᱯᱚᱱ ᱮᱨᱟ ᱫᱚ ᱱᱩᱭ᱾ ᱟᱢ ᱫᱚ ᱮᱲᱮ ᱠᱟᱛᱷᱟᱢ ᱨᱚᱲ ᱠᱟᱜ ᱵᱟᱞᱟ ᱠᱩᱲᱤ᱾ ᱟᱢ ᱫᱚ ᱮᱲᱮ ᱠᱟᱛᱷᱟᱢ ᱨᱚᱲ ᱠᱟᱜ᱾ ᱩᱱᱟᱹᱜ ᱦᱟᱨᱠᱮᱛ ᱥᱟᱥᱮᱛ ᱮᱢ ᱮᱢᱟᱫᱮ ᱨᱮᱦᱚᱸ ᱢᱚᱱᱮ ᱛᱟᱢ ᱵᱟᱭ ᱥᱟᱱᱛᱤ ᱞᱮᱱᱛᱮ ᱢᱩᱪᱟᱹᱫ ᱨᱮ ᱤᱧ ᱦᱚᱯᱚᱱ ᱮᱨᱟ ᱫᱚᱢ ᱜᱚᱡ ᱠᱟᱫᱮᱭᱟ᱾ ᱤᱧ ᱫᱚ ᱪᱮᱫᱟᱜ ᱤᱧ ᱜᱚᱡᱮᱭᱟ? ᱪᱮᱫ ᱠᱷᱟᱹᱛᱤᱨ ᱤᱧ ᱜᱚᱡᱮᱭᱟ? ᱜᱚᱡ ᱦᱚᱸ ᱛᱤᱥ ᱱᱚᱝᱠᱟ ᱠᱚ ᱵᱮᱨᱮᱫᱟ? ᱦᱮᱸ? ᱨᱚᱲ ᱟᱹᱵᱤᱱ ᱢᱤᱫᱴᱟᱝ ᱵᱚᱦᱚᱜ ᱨᱮ ᱩᱭᱦᱟᱹᱨ ᱵᱤᱪᱟᱹᱨ ᱠᱟᱛᱮ ᱨᱚᱲ ᱵᱤᱱ᱾ ᱟᱨ ᱵᱟᱠᱷᱟᱱ ᱛᱷᱤᱨ ᱫᱚ ᱟᱞᱚᱵᱤᱱ ᱵᱚᱠᱟᱜᱼᱟ᱾ ᱦᱮᱸ, ᱜᱚᱡ ᱮ ᱫᱚᱥ ᱢᱮᱭᱟ᱾ ᱟᱢ ᱫᱚ ᱛᱟᱭ ᱤᱧᱤᱡ ᱦᱚᱯᱚᱱ ᱮᱨᱟ ᱠᱟᱱᱟᱢ᱾ ᱤᱧᱤᱡ ᱦᱚᱯᱚᱱ ᱮᱨᱟ ᱚᱠᱟ ᱞᱮᱠᱟᱢ ᱫᱩᱠ ᱠᱚᱥᱴᱚ ᱦᱟᱨᱠᱮᱛ ᱥᱟᱥᱮᱛ ᱠᱚ ᱮᱢᱟᱫᱮ ᱛᱟᱦᱮᱸᱱ, ᱴᱷᱤᱠ ᱱᱩᱠᱩ ᱦᱚᱸ ᱚᱱᱠᱟ ᱫᱩᱠ ᱠᱚᱥᱴᱚ ᱦᱟᱨᱠᱮᱛ ᱥᱟᱥᱮᱛ ᱮᱢᱟ ᱠᱚᱣᱟ᱾ ᱛᱮᱦᱮᱧ ᱠᱷᱚᱱ ᱫᱚ ᱟᱢ ᱫᱚ ᱤᱧᱤᱡ ᱵᱚᱸᱜᱟ ᱠᱩᱲᱤ, ᱵᱚᱸᱜᱟ ᱵᱤᱴᱤ᱾ ᱦᱳᱭ᱾ ᱛᱮᱦᱮᱧ ᱠᱷᱚᱱ ᱫᱚ ᱤᱧᱤᱡ ᱵᱚᱸᱜᱟ ᱠᱩᱲᱤ, ᱵᱚᱸᱜᱟ ᱵᱤᱴᱤ ᱠᱟᱹᱱᱟᱹᱧ᱾ ᱮᱭ! ᱵᱮᱥ ᱵᱮᱥ ᱱᱤᱛᱚᱜ ᱠᱚ ᱥᱩᱱᱟᱹ ᱵᱮᱴᱩ᱾ ᱚᱱᱟ ᱰᱟᱹᱝᱨᱤ ᱠᱚ ᱥᱩᱱᱟᱹ ᱵᱮᱴᱩ᱾ ᱩᱭᱦᱟᱹᱨ ᱫᱚᱦᱚᱭᱟᱢ, ᱩᱭᱦᱟᱹᱨ ᱫᱚᱦᱚᱭᱟᱢ, ᱤᱧᱟᱹᱜ ᱧᱩᱛᱩᱢ ᱫᱚ ᱵᱚᱸᱜᱟ᱾ ᱵᱚᱸᱜᱟ ᱠᱩᱲᱤ ᱠᱚ᱾ ᱱᱤᱛᱚᱜ ᱫᱚ ᱟᱹᱰᱤ ᱠᱩᱥᱤ ᱨᱟᱹᱥᱠᱟᱹᱢ ᱵᱩᱡᱷᱟᱹᱣ ᱠᱮᱜᱼᱟ ᱥᱮ? ᱟᱹᱰᱤ ᱠᱩᱥᱤ ᱨᱟᱹᱥᱠᱟᱹᱢ ᱵᱩᱡᱷᱟᱹᱣ ᱠᱮᱜᱼᱟ ᱥᱮ? ᱢᱤᱫᱴᱮᱱ ᱢᱩᱨᱩᱵᱵᱤ ᱞᱮᱠᱟ ᱦᱮᱡ ᱠᱟᱛᱮ ᱪᱮᱫ ᱞᱮᱠᱟ ᱟᱹᱵᱤᱱ ᱦᱚᱯᱚᱱ ᱵᱤᱱ ᱥᱤᱠᱷᱟᱹᱣ ᱯᱟᱲᱦᱟᱣᱮᱭᱟ, ᱪᱮᱫ ᱞᱮᱠᱟ ᱞᱮᱠᱷᱟᱱ ᱱᱚᱣᱟ ᱚᱲᱟᱜ ᱱᱟᱯᱟᱭ ᱛᱮᱞᱮ ᱛᱟᱦᱮᱱᱟ, ᱚᱱᱟ ᱵᱟᱝ ᱠᱟᱛᱮ ᱛᱤᱱᱟᱹᱜ ᱪᱮᱦᱨᱟ ᱛᱮ ᱪᱮᱞᱮ ᱵᱮᱞᱟ ᱠᱤ ᱟᱹᱰᱤ ᱠᱩᱥᱤ ᱨᱟᱹᱥᱠᱟᱹᱢ ᱵᱩᱡᱷᱟᱹᱣᱮᱜᱼᱟ ᱥᱮ? ᱥᱮᱞᱮ, ᱱᱚᱣᱟ ᱢᱮᱰᱟᱢ ᱦᱟᱲᱟᱢ ᱵᱩᱰᱷᱤ, ᱱᱤᱛᱚᱜ ᱫᱚ ᱱᱤᱛᱚᱜ ᱪᱮᱫ ᱤᱧ ᱪᱤᱠᱟᱹᱭᱟ? ᱪᱮᱫ ᱫᱚ ᱵᱟᱝᱟ, ᱪᱮᱫ ᱦᱚᱸ ᱫᱤᱥᱟᱹ ᱜᱮ ᱵᱟᱹᱧ ᱠᱩᱲᱟᱹᱭᱮᱜᱼᱟ᱾ ᱱᱚᱝᱠᱟᱱ ᱚᱵᱚᱥᱛᱷᱟ ᱨᱮ ᱚᱠᱟ ᱥᱮᱫ ᱤᱧ ᱥᱮᱱᱚᱜᱼᱟ? ᱚᱠᱟ ᱥᱮᱫ ᱤᱧ ᱥᱮᱱ ᱞᱮᱱᱠᱷᱟᱱ ᱚᱠᱚᱭ ᱢᱤᱫ ᱪᱩᱯᱩᱫ ᱜᱟᱱ ᱡᱚᱢᱟᱜ ᱮ ᱤᱢᱟᱹᱧᱟ? ᱵᱟᱝ, ᱱᱚᱣᱟ ᱚᱲᱟᱜ ᱵᱟᱹᱜᱤ ᱠᱟᱛᱮ ᱫᱚ ᱚᱠᱟ ᱛᱮ ᱵᱟᱹᱧ ᱪᱟᱞᱟᱜᱼᱟ, ᱚᱠᱟ ᱛᱮ ᱵᱟᱹᱧ ᱪᱟᱞᱟᱜᱼᱟ᱾ ᱡᱟᱦᱟᱸ ᱛᱤᱱᱟᱹᱜ ᱫᱩᱠ ᱦᱟᱨᱠᱮᱛ ᱦᱤᱡᱩᱜ ᱨᱮᱦᱚᱸ, ᱯᱟᱞᱮᱱ ᱤᱧ ᱡᱟᱱᱟᱢ ᱦᱚᱯᱚᱱᱮ ᱵᱟᱝ ᱠᱟᱱ ᱨᱮᱦᱚᱸ, ᱟᱡ ᱤᱧ ᱡᱟᱱᱟᱢ ᱟᱭᱳ ᱵᱷᱟᱹᱵᱤ ᱠᱟᱛᱮ ᱤᱧᱟᱜ ᱫᱩᱠ ᱠᱚᱥᱴᱚ ᱧᱮᱞ ᱞᱮᱠᱷᱟᱱ ᱱᱤᱦᱟᱹᱛᱤ ᱤᱠᱟᱹ ᱠᱟᱹᱧᱟᱭ᱾ ᱦᱚᱸ, ᱦᱚᱸ, ᱱᱤᱦᱟᱹᱛᱤ ᱤᱠᱟᱹ ᱠᱟᱹᱧᱟᱭ᱾ ᱥᱟᱞᱟ ᱠᱷᱚᱲ ᱵᱚᱪᱷᱚᱨ ᱵᱟᱧᱪᱟᱣ ᱮᱱ ᱛᱚᱭᱟ᱾ ᱯᱩᱨᱟᱹ ᱱᱤᱡᱮ ᱜᱮᱥᱮ ᱫᱚᱦᱲᱟᱭ ᱵᱟᱯᱞᱟᱭᱮᱱᱟ᱾ ᱚᱲᱟᱜ ᱦᱚᱲ ᱧᱩᱛᱩᱢ ᱛᱟᱭᱱᱚᱢ ᱮᱱ ᱫᱚ᱾ ᱯᱟᱞᱮ ᱧᱮᱞ ᱡᱚᱝ ᱢᱮ ᱥᱤᱨᱟᱹ ᱵᱚᱸᱜᱟ ᱠᱩᱲᱤ ᱞᱮᱠᱟ᱾ ᱮᱱᱟ ᱫᱚ ᱵᱚᱸᱜᱟ ᱦᱩᱭ ᱥᱮ ᱯᱚᱨᱟᱭᱱ ᱦᱩᱭ᱾ ᱢᱮᱱᱠᱷᱟᱱ ᱛᱟᱭᱱᱚᱢ ᱫᱚᱢ ᱱᱤᱞᱟᱢᱟ᱾ ᱦᱚᱲ ᱠᱚᱣᱟᱜ ᱥᱮᱴᱮᱨ ᱮᱱᱟ᱾ ᱦᱩᱰᱩᱨ ᱵᱤᱡᱽᱞᱤ ᱫᱟᱨᱟᱭ ᱠᱟᱱᱟ᱾ ᱟᱸᱡᱚᱢ ᱯᱮ, ᱟᱸᱡᱚᱢ ᱯᱮ᱾ ᱵᱚᱸᱜᱟ ᱠᱩᱲᱤ ᱠᱚ ᱱᱤᱞᱟᱢᱮ ᱠᱟᱱ᱾ ᱛᱩᱞᱟᱹ ᱫᱚᱨᱵᱟᱨ ᱨᱮ᱾ ᱵᱮᱥ, ᱵᱮᱥ ᱤᱧ ᱞᱟᱹᱭᱟ᱾ ᱤᱧ ᱥᱩᱨ ᱫᱚ ᱟᱞᱚᱢ ᱦᱤᱡᱩᱜᱼᱟ᱾ ᱥᱟᱞᱟ ᱠᱷᱚᱲ ᱵᱟᱵᱚᱨ ᱢᱟᱡᱟᱣ ᱮᱱ ᱛᱚᱭᱟ᱾ ᱮᱱᱮ, ᱮᱱᱮ, ᱮᱱᱮ ᱜᱮᱥᱮ᱾ ᱢᱟᱨᱥᱟᱞ ᱟᱞᱤ ᱴᱷᱮᱱ ᱠᱷᱚᱱ ᱫᱚ ᱵᱟᱧᱪᱟᱣ ᱢᱮᱭᱟ᱾ ᱢᱮᱱᱠᱷᱟᱱ ᱛᱮᱦᱮᱧ ᱫᱚ ᱟᱢ ᱫᱚ ᱚᱠᱚᱭ ᱛᱩᱧ ᱢᱮᱭᱟ? ᱤᱧ ᱢᱮᱛᱟᱢ ᱠᱟᱱᱟ, ᱵᱮᱥ ᱵᱮᱥ ᱛᱮ ᱫᱮᱞᱟ ᱤᱧ ᱥᱩᱨ ᱛᱮ ᱦᱤᱡᱩᱜ ᱢᱮ, ᱟᱨ ᱵᱟᱠᱷᱟᱱ ᱵᱮᱥ ᱫᱚ ᱵᱟᱝ ᱦᱩᱭᱩᱜᱼᱟ᱾ ᱛᱮᱦᱮᱧ ᱟᱢᱟᱜ ᱱᱚᱝᱠᱟ ᱚᱵᱚᱥᱛᱟᱧ ᱵᱮᱱᱟᱣᱟ ᱫᱚ, ᱱᱩᱠᱩ ᱫᱤᱥᱚᱢ ᱦᱚᱲ ᱥᱟᱢᱱᱮ ᱨᱮ ᱢᱮᱫᱦᱟ ᱫᱮᱠᱷᱟᱣ ᱦᱚᱸ ᱞᱟᱡᱟᱣ ᱜᱮᱢ ᱵᱩᱡᱷᱟᱹᱣᱟ᱾ ᱚᱱᱟ ᱛᱮᱜᱮ ᱛᱷᱤᱨ ᱠᱟᱱ ᱪᱮᱫᱟᱜ? ᱫᱮᱞᱟ ᱥᱮ ᱦᱤᱡᱩᱜ ᱢᱮ ᱫᱮᱞᱟ᱾ ᱤᱧᱟᱜ ᱠᱚᱲᱟᱢ ᱠᱚᱞᱮ ᱨᱮ ᱜᱩᱸᱜᱩᱫ ᱜᱚᱫᱚᱜ ᱢᱮ᱾ ᱮᱨᱟ ᱛᱤᱸᱜᱩ ᱛᱷᱤᱨ ᱟᱠᱟᱱᱟᱢ ᱪᱮᱫᱟᱜ? ᱮᱨᱟ ᱫᱮᱞᱟ ᱱᱟ! ᱥᱟᱨᱟ ᱴᱷᱮᱨ ᱵᱟᱡᱟᱨ ᱮ ᱯᱟᱨᱟᱱᱤ ᱵᱤᱴᱤ! ᱯᱟᱨᱟᱱᱤ ᱵᱤᱴᱤ! ᱯᱟᱨᱟᱱᱤ ᱵᱤᱴᱤ! ᱟᱨᱮ ᱪᱮᱫ ᱪᱤᱠᱟᱹᱭᱮᱱᱟ? ᱪᱮᱫ ᱮᱢ ᱠᱚᱠᱚ ᱠᱟᱱᱟ? ᱟᱨ ᱞᱟᱹᱭ ᱢᱮ, ᱟᱨ ᱞᱟᱹᱭ ᱢᱮ ᱪᱮᱫ ᱪᱤᱠᱟᱹᱭᱮᱱᱟ? ᱥᱮ ᱟᱢ ᱥᱟᱶ ᱨᱮ ᱚᱠᱚᱭ ᱢᱮᱱᱟᱜ ᱟᱠᱟᱫᱟ? ᱟᱨ ᱞᱟᱹᱭ ᱢᱮ ᱥᱟᱞ! ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱱ ᱥᱟᱦᱟ ᱢᱮ᱾ ᱟᱨ ᱵᱟᱠᱷᱟᱱ ᱵᱮᱥ ᱫᱚ ᱵᱟᱝ ᱦᱩᱭᱩᱜᱼᱟ᱾ ᱤᱧ ᱫᱚ ᱵᱟᱹᱧ ᱪᱟᱞᱟᱜᱼᱟ᱾ ᱡᱩᱫᱤᱧ ᱪᱟᱞᱟᱜᱼᱟ, ᱮᱱᱠᱷᱟᱱ ᱤᱧ ᱢᱤᱥᱨᱟ ᱤᱫᱤ ᱠᱟᱛᱮᱧ ᱪᱟᱞᱟᱜᱼᱟ, ᱵᱟᱝᱠᱷᱟᱱ ᱫᱚ ᱮᱠᱞᱟ ᱫᱚ ᱵᱟᱹᱧ ᱪᱟᱞᱟᱜᱼᱟ᱾ ᱪᱮᱫ ᱮᱢ ᱢᱮᱱ ᱠᱮᱫᱟ? ᱵᱟᱢ ᱪᱟᱞᱟᱜᱼᱟ? ᱮ ᱚᱢᱚᱨ ᱥᱤᱝ, ᱱᱩᱭ ᱡᱟᱦᱟᱸᱭ ᱧᱮᱞᱮ ᱠᱟᱱᱟ, ᱱᱩᱭ ᱫᱚ ᱱᱚᱝᱠᱟ ᱛᱮᱫᱚ ᱵᱟᱭ ᱥᱟᱦᱟᱜᱼᱟ᱾ ᱱᱩᱭ ᱥᱟᱞᱟ ᱦᱟᱨᱟᱢ ᱡᱟᱫᱟ, ᱱᱚᱰᱮ ᱫᱚ ᱥᱤᱢ ᱞᱮᱠᱟᱧ ᱯᱟᱲᱟᱣ ᱜᱚᱡ ᱜᱤᱰᱤ ᱠᱟᱭᱟ᱾ ᱳᱭ! ᱪᱮᱫ ᱪᱤᱠᱟᱹᱭᱮᱱᱟ? ᱤᱧᱤᱡ ᱫᱟᱫᱟ ᱫᱚ ᱪᱮᱫ ᱮᱢ ᱫᱚᱱ ᱠᱮᱫᱟ? ᱟᱢ ᱥᱟᱶ ᱫᱚ ᱵᱟᱝ ᱦᱩᱭᱩᱜᱼᱟ᱾ ᱟᱢ ᱥᱟᱶ ᱫᱚ ᱞᱚᱜᱚᱱ ᱭᱟ᱾ ᱵᱟᱵᱟᱨᱮ, ᱵᱟᱵᱟᱨᱮ᱾ ᱩᱱᱟᱹᱜ ᱴᱷᱚᱠᱱᱟᱨ ᱴᱷᱚᱠᱱᱟᱨ ᱜᱮ ᱠᱩᱴᱟᱹᱢᱮᱫ ᱞᱟᱝᱟ᱾ ᱯᱟᱪᱷᱮ ᱱᱤᱛᱚᱜ ᱪᱮᱫ ᱞᱮᱠᱟ ᱧᱮᱧᱮᱞ ᱠᱟᱱ ᱜᱮᱭᱟ ᱥᱮ ᱪᱮᱫ ᱞᱮᱠᱟ? ᱦᱮᱸ, ᱱᱟᱨᱥᱤ᱾ ᱱᱚᱣᱟ ᱴᱷᱤᱠ ᱜᱮᱧ ᱩᱭᱦᱟᱹᱨ ᱟᱠᱟᱫ ᱯᱟᱯᱤ᱾ ᱴᱷᱤᱠ ᱜᱮᱧ ᱩᱭᱦᱟᱹᱨ ᱟᱠᱟᱫ᱾ ᱤᱧ ᱫᱚᱧ ᱧᱮᱧᱮᱞ ᱠᱟᱱ ᱜᱮᱭᱟ᱾ ᱟᱹᱰᱤ ᱡᱚᱱᱚᱠ᱾ ᱥᱟᱞᱟ ᱤᱧᱟᱹᱜ ᱢᱮᱫ ᱠᱷᱟᱨᱟᱯ ᱨᱮᱱᱟᱜ ᱟᱥᱚᱞ ᱢᱩᱡᱽᱨᱤᱢ ᱫᱚᱢ ᱦᱩᱭᱩᱜ ᱠᱟᱱᱟ ᱟᱢ᱾ ᱤᱧ ᱟᱢ ᱡᱩᱫᱟᱹ ᱠᱚ ᱰᱤᱭᱩᱴᱤ ᱪᱟᱞᱟᱜ ᱚᱠᱛᱚ ᱨᱮ ᱵᱷᱟᱹᱜᱤ ᱥᱟᱺᱦᱤᱡ ᱵᱟᱰᱟᱭᱟ ᱡᱮ ᱤᱧᱟᱹᱜ ᱠᱟᱨ ᱫᱚ ᱟᱢᱮᱢ ᱯᱷᱚᱞᱚ ᱞᱟᱜ ᱛᱟᱦᱮᱸᱫ᱾ ᱟᱨ ᱵᱟᱰᱟᱭ ᱵᱩᱡᱷᱟᱹᱣ ᱠᱟᱛᱮ ᱜᱮ ᱤᱧᱟᱹᱜ ᱠᱟᱨ ᱫᱚ ᱟᱢᱮᱢ ᱮᱠᱥᱤᱰᱮᱱᱴ ᱟᱠᱟᱫᱼᱟ᱾ ᱚᱱᱟ ᱠᱷᱟᱹᱛᱤᱨ ᱤᱧᱟᱹᱜ ᱱᱚᱣᱟ ᱵᱟᱨᱭᱟ ᱢᱮᱫ ᱛᱤᱧ ᱠᱷᱟᱨᱟᱯ ᱞᱮᱱᱟ᱾ ᱛᱚᱵᱮ ᱠᱩᱥᱤ ᱨᱮᱱᱟᱜ ᱠᱟᱛᱷᱟ ᱱᱚᱣᱟ ᱠᱟᱱᱟ, 2 ᱦᱟᱯᱛᱟ ᱞᱟᱦᱟᱨᱮ ᱚᱯᱟᱨᱮᱥᱚᱱ ᱠᱟᱛᱮ ᱵᱟᱱᱟᱨ ᱢᱮᱫ ᱛᱤᱧ ᱵᱮᱥᱮᱱ ᱛᱮ ᱟᱹᱵᱤᱱ ᱵᱟᱱᱟᱨ ᱯᱟᱯᱤᱧ ᱧᱮᱞ ᱫᱟᱲᱮᱭᱟᱵᱤᱱ ᱠᱟᱱᱟ᱾ ᱱᱩᱭ ᱫᱚᱭ ᱪᱤᱠᱟᱹᱭ ᱠᱟᱱᱟ? ᱱᱩᱭ ᱫᱚ ᱡᱚᱛᱚ ᱟᱞᱟᱝᱟᱜ ᱩᱠᱩ ᱠᱟᱛᱷᱟ ᱵᱟᱲᱟᱭ ᱧᱟᱢ ᱠᱮᱭᱟ᱾ ᱡᱩᱫᱤ ᱱᱩᱭ ᱵᱟᱧᱪᱟᱣ ᱛᱟᱦᱮᱱᱟ ᱢᱮᱱᱠᱷᱟᱱ ᱡᱟᱦᱟᱸ ᱛᱤᱥ ᱟᱞᱟᱝ ᱞᱟᱹᱜᱤᱫ ᱠᱷᱟᱛᱨᱟ ᱵᱮᱱᱟᱣ ᱫᱟᱲᱮᱭᱟᱜᱼᱟ᱾ ᱚᱱᱟᱛᱮᱧ ᱢᱮᱛᱟᱢ ᱠᱟᱱᱟ, ᱩᱱᱤ ᱡᱟᱦᱟᱸ ᱞᱮᱠᱟ ᱨᱮ ᱜᱚᱡ ᱫᱚᱨᱠᱟᱨ᱾ ᱥᱟᱞᱟ ᱦᱟᱨᱟᱢ ᱡᱟᱫᱟ! ᱵᱟᱵᱟᱨᱮ, ᱵᱟᱵᱟᱨᱮ, ᱵᱟᱵᱟᱨᱮ᱾ ᱪᱮᱫ ᱢᱟᱲᱚᱭᱟ, ᱪᱮᱫ ᱢᱟᱲᱚᱭᱟ᱾ ᱵᱟᱵᱟᱨᱮ, ᱱᱚᱝᱠᱟ ᱫᱟᱞ ᱠᱚᱫᱚ ᱤᱧ ᱫᱚ ᱵᱟᱹᱧ ᱧᱮᱞ ᱟᱠᱟᱫᱟ᱾ ᱭᱟ, ᱯᱷᱤᱞᱢ ᱦᱤᱨᱳ ᱞᱮᱠᱟ ᱵᱤᱱ ᱢᱟᱨᱮᱫ ᱞᱤᱧ ᱫᱚ, ᱦᱮᱸ? ᱢᱟᱨ ᱢᱟ ᱪᱮᱫ ᱢᱟᱨᱮᱭᱟ? ᱟᱨ 5 ᱱᱚᱢᱵᱚᱨ ᱯᱷᱩᱴᱵᱚᱞ ᱞᱮᱠᱟ ᱠᱷᱟᱹᱞᱤ ᱚᱴᱟᱝ ᱟᱹᱜᱩ ᱠᱮᱫ ᱞᱤᱧ ᱵᱤᱱ ᱱᱩᱱᱟᱹᱜ ᱢᱟᱨᱟᱝ ᱦᱚᱲ᱾ ᱮ ᱵᱮᱴᱟ, ᱪᱮᱫ ᱢᱟᱥᱮ? ᱮ ᱢᱟᱥᱟ, ᱱᱤᱭᱟᱹ ᱫᱷᱟᱣ ᱜᱮ ᱠᱟᱹᱞᱤᱧ ᱯᱮ᱾ ᱟᱨ ᱱᱚᱝᱠᱟ ᱜᱮ ᱛᱤᱥ ᱦᱚᱸ ᱵᱟᱹᱞᱤᱧ ᱠᱟᱹᱢᱤᱭᱟ᱾ ᱦᱚᱸ, ᱱᱤᱭᱟᱹ ᱫᱷᱟᱣ ᱜᱮ ᱠᱟᱹᱞᱤᱧ ᱯᱮ᱾ ᱤᱠᱟᱹ ᱵᱤᱱ ᱠᱷᱚᱡᱚᱜ ᱠᱟᱱᱟ ᱟᱵᱮᱱ? ᱦᱳᱭ᱾ ᱟᱨ ᱟᱵᱮᱱ ᱞᱮᱠᱟᱱ ᱯᱟᱯᱤ ᱡᱩᱫᱤ ᱜᱟᱛᱮ ᱧᱟᱢᱟᱭ ᱠᱷᱟᱱ ᱱᱚᱣᱟ ᱫᱷᱟᱹᱨᱛᱤ ᱨᱮ ᱟᱵᱮᱱ ᱞᱮᱠᱟᱱ ᱯᱟᱯᱤ ᱟᱨᱦᱚᱸ ᱠᱚ ᱡᱟᱱᱟᱢᱚᱜᱼᱟ᱾ ᱟᱵᱮᱱ ᱞᱮᱠᱟᱱ ᱯᱟᱯᱤ ᱫᱚ ᱤᱠᱟᱹ ᱫᱚᱨᱠᱟᱨ ᱫᱚ ᱵᱟᱝ ᱠᱟᱱᱟ, ᱟᱵᱮᱱ ᱞᱮᱠᱟ ᱫᱚ ᱯᱟᱯᱤ ᱫᱚ ᱵᱟᱱᱟ ᱦᱚᱲ ᱜᱚᱡ ᱫᱚᱨᱠᱟᱨ ᱠᱟᱱᱟ᱾ ᱮ, ᱟᱵᱚ ᱫᱚ ᱡᱟᱦᱟᱸ ᱛᱤᱱᱟᱹᱜ ᱨᱮᱦᱚᱸ ᱡᱚᱴᱟᱣ ᱟᱠᱟᱱ ᱠᱷᱟᱱ ᱵᱚ, ᱟᱨ ᱱᱤᱛᱚᱜ ᱦᱚᱸ ᱡᱚᱴᱟᱣ ᱟᱠᱟᱱ ᱜᱮ ᱢᱮᱱᱟᱜ ᱵᱚᱱᱟ᱾ ᱦᱚᱸ, ᱡᱚᱴᱟᱣ ᱠᱟᱱᱟ᱾ ᱟᱨ ᱡᱚᱴᱟᱣ ᱪᱤᱞᱤ ᱠᱚ ᱢᱮᱛᱟ ᱠᱚᱣᱟ, ᱚᱱᱟ ᱵᱤᱱ ᱵᱟᱲᱟᱭᱟ? ᱦᱚᱸ, ᱵᱟᱲᱟᱭᱟᱞᱤᱧ᱾ ᱟᱨ ᱡᱚᱠᱷᱚᱱ ᱟᱵᱚ ᱵᱚᱱ ᱡᱚᱴᱟᱣ ᱞᱮᱱᱟ, ᱦᱮᱸ? ᱵᱟᱹᱲᱤᱡ ᱰᱟᱦᱟᱨ ᱠᱷᱚᱱ ᱵᱩᱜᱤ ᱰᱟᱦᱟᱨ ᱛᱮ ᱤᱧ ᱡᱚᱠᱷᱚᱱᱤᱧ ᱦᱮᱡ ᱮᱱᱟ, ᱩᱱ ᱡᱚᱦᱚᱜ ᱢᱟ ᱟᱹᱵᱤᱱ ᱵᱟᱝ ᱟᱲᱟᱜ ᱵᱤᱱ᱾ ᱛᱚᱵᱮ ᱵᱟᱹᱲᱤᱡ ᱰᱟᱦᱟᱨ ᱥᱮᱫ ᱜᱮᱵᱤᱱ ᱠᱚᱭᱚᱜ ᱞᱮᱱᱟ᱾ ᱮ, ᱟᱨ ᱱᱤᱛᱚᱜ ᱞᱟᱹᱭ ᱢᱮᱥᱮ, ᱵᱟᱹᱲᱤᱡ ᱰᱟᱦᱟᱨ ᱢᱟ ᱚᱠᱚᱭ ᱟᱹᱭᱩᱨ ᱞᱮᱫ ᱢᱮᱭᱟ? ᱴᱷᱤᱠᱟᱹᱭ ᱢᱮ, ᱥᱮᱫᱟᱭᱮᱢ ᱛᱟᱦᱮᱸ ᱠᱟᱱᱟ, ᱰᱟᱺᱜᱩᱣᱟᱹᱢ ᱛᱟᱦᱮᱸ ᱠᱟᱱᱟ, ᱟᱢ ᱵᱟᱯᱞᱟ ᱵᱚᱱ ᱥᱮᱱ ᱞᱮᱱᱟ᱾ ᱟᱢ ᱵᱟᱯᱞᱟ ᱡᱚᱠᱷᱚᱱ ᱪᱮᱫ ᱵᱟᱵᱚᱱ ᱪᱤᱠᱟᱹ ᱠᱮᱭᱟ? ᱭᱟ ᱦᱚᱲ ᱜᱚᱜᱚ ᱵᱟᱵᱟᱞᱤᱧ ᱯᱟᱹᱪᱷᱞᱟᱹ ᱞᱮᱫᱮᱭᱟ᱾ ᱟᱢᱮᱢ ᱪᱟᱞᱟᱣᱮᱱᱟ ᱵᱩᱜᱤ ᱰᱟᱦᱟᱨ ᱛᱮ, ᱟᱹᱞᱤᱧᱮᱢ ᱵᱷᱮᱡᱟ ᱜᱚᱫ ᱠᱟᱹᱞᱤᱧᱟ ᱵᱟᱹᱲᱤᱡ ᱰᱟᱦᱟᱨ ᱛᱮ᱾ ᱵᱷᱩᱞ ᱛᱟᱦᱮᱸᱭᱮᱱᱟ ᱚᱠᱟᱨᱮ ᱢᱟᱥᱮ ᱞᱟᱹᱭ ᱢᱮ? ᱭᱟ, ᱟᱢ ᱠᱷᱟᱹᱛᱤᱨ ᱧᱮᱞ ᱢᱮ᱾ ᱦᱮᱸ᱾ ᱵᱟᱯᱞᱟ ᱠᱚᱨᱮ ᱛᱤᱱᱟᱹᱜ ᱦᱚᱲ ᱠᱚᱞᱤᱧ ᱯᱮᱴᱮᱨ ᱜᱚᱡ ᱟᱠᱟᱫ ᱠᱚᱣᱟ, ᱵᱟᱝ ᱴᱷᱤᱠᱟᱹᱭᱟ ᱥᱮ? ᱟᱫᱚ? ᱱᱤᱭᱟᱹ ᱫᱷᱟᱣ ᱜᱮ ᱠᱟᱹᱞᱤᱧ ᱫᱚ ᱟᱨ ᱛᱤᱥ ᱦᱚᱸ ᱜᱟᱹᱞᱛᱤ ᱵᱟᱹᱞᱤᱧ ᱠᱟᱹᱢᱤᱭᱟ᱾ ᱛᱤᱥ ᱦᱚᱸ ᱵᱟᱹᱞᱤᱧ ᱠᱟᱹᱢᱤᱭᱟ᱾ ᱦᱮᱸ᱾ ᱴᱷᱤᱠ ᱜᱮᱭᱟ, ᱟᱹᱵᱤᱱ ᱡᱩᱫᱤ ᱠᱟᱹᱞᱤᱧ ᱠᱷᱚᱡᱚᱜ ᱠᱟᱱᱟ ᱠᱷᱟᱱ ᱠᱟᱹᱞᱤᱧ ᱧᱟᱢᱟ, ᱛᱚᱵᱮ ᱢᱤᱫᱴᱟᱝ ᱠᱚᱱᱰᱤᱥᱚᱱ᱾ ᱞᱟᱹᱭ ᱢᱮ, ᱞᱟᱹᱭ ᱢᱮ, ᱪᱮᱫ ᱠᱚᱱᱰᱤᱥᱚᱱ? ᱞᱟᱹᱭ ᱢᱮ ᱛᱚ᱾ ᱚᱱᱟ ᱠᱚᱱᱰᱤᱥᱚᱱ ᱨᱮ ᱡᱩᱫᱤ ᱵᱮᱱ ᱨᱮᱵᱮᱱ ᱠᱟᱱᱟ, ᱮᱱᱠᱷᱟᱱ ᱫᱚ ᱦᱮᱸ, ᱦᱮᱸ, ᱟᱹᱵᱤᱱ ᱠᱷᱚᱡᱚᱜᱼᱟ᱾ ᱱᱤᱦᱟᱹᱛᱤ ᱨᱮᱵᱮᱱ ᱨᱮ ᱢᱮᱱᱟᱜ ᱞᱤᱧᱟ᱾ A ᱠᱷᱚᱱᱟᱜ Z ᱫᱷᱟᱹᱵᱤᱡ ᱢᱟᱱᱮ ᱡᱷᱚᱛᱚ ᱠᱚᱱᱰᱤᱥᱚᱱ ᱨᱮ ᱨᱮᱵᱮᱱ ᱢᱮᱱᱟᱜ ᱞᱤᱧᱟ᱾ ᱴᱷᱤᱠ ᱜᱮᱭᱟ, ᱮᱱᱠᱷᱟᱱ ᱟᱸᱡᱚᱢ ᱵᱤᱱ᱾ ᱦᱮᱸ, ᱞᱟᱹᱭ ᱵᱤᱱ᱾ ᱟᱹᱞᱤᱧ ᱱᱩᱭ ᱯᱚᱨᱟᱱ ᱵᱤᱴᱤ ᱥᱚᱱᱛᱟᱱ ᱢᱮᱠᱟᱱ ᱱᱚᱣᱟ ᱫᱤᱱ ᱵᱤᱱ ᱟᱹᱜᱩ ᱨᱩᱣᱟᱹᱲ ᱫᱟᱲᱮᱭᱟᱜ ᱛᱚ? ᱵᱟᱝ᱾ ᱟᱪᱪᱷᱟ, ᱦᱟᱱᱟ ᱱᱚᱣᱟ ᱠᱟᱛᱷᱟ ᱠᱚ ᱨᱚᱲ ᱠᱟᱱ, ᱚᱱᱟ ᱫᱤᱱ ᱵᱤᱱ ᱟᱹᱜᱩ ᱨᱩᱣᱟᱹᱲ ᱫᱟᱲᱮᱭᱟᱜ ᱛᱚ? ᱟᱹᱜᱩ ᱨᱩᱣᱟᱹᱲ ᱫᱟᱲᱮᱭᱟᱜ ᱮᱱᱠᱷᱟᱱ ᱵᱤᱱ ᱵᱟᱧᱪᱟᱜᱼᱟ, ᱟᱨ ᱵᱟᱝᱠᱷᱟᱱ ᱫᱚ ᱱᱚᱰᱮ ᱜᱮ ᱟᱹᱵᱤᱱᱟᱜ ᱢᱟᱹᱲᱤ ᱛᱚᱞ ᱨᱮ᱾ ᱱᱚᱝᱠᱟ ᱪᱮᱫᱟᱜ ᱠᱚ ᱨᱟᱹᱜᱤ ᱠᱟᱱᱟ ᱞᱟᱹᱭ ᱢᱮᱥᱮ? ᱡᱟᱦᱟᱸ ᱛᱤᱱᱟᱹᱜ ᱟᱵᱚ ᱡᱚᱴᱟᱣ ᱠᱚᱣᱟ ᱱᱤᱭᱟᱹ ᱫᱷᱟᱣ ᱠᱟᱹᱞᱤᱧ ᱢᱮᱥᱮ᱾ ᱴᱷᱤᱠ ᱜᱮᱭᱟ, ᱦᱮᱸ, ᱴᱷᱤᱠ ᱜᱮᱭᱟ, ᱟᱹᱵᱤᱱ ᱡᱩᱫᱤ ᱤᱠᱟᱹ ᱵᱤᱱ ᱧᱟᱢ ᱠᱟᱱᱟ ᱤᱱᱟᱹᱠᱷᱟᱱ ᱯᱚᱨᱟᱱ ᱟᱨ ᱥᱚᱱᱚᱛ ᱡᱩᱫᱤ ᱤᱠᱟᱹ ᱠᱤᱱ ᱢᱮᱱᱟ ᱮᱱᱠᱷᱟᱱ ᱤᱠᱟᱹ ᱵᱤᱱ ᱧᱟᱢᱟ, ᱟᱨ ᱵᱟᱠᱷᱟᱱ ᱜᱩᱡᱩᱜ ᱞᱟᱹᱜᱤᱫ ᱥᱟᱯᱲᱟᱜ ᱵᱤᱱ᱾ ᱮ ᱯᱚᱨᱟᱱ, ᱯᱚᱨᱟᱱ, ᱞᱟᱹᱭ ᱢᱮ, ᱟᱢᱟᱜ ᱞᱟᱹᱜᱤᱫ ᱞᱟᱹᱭ ᱢᱮ, ᱟᱞᱚ ᱯᱮ ᱜᱟᱛᱮ ᱠᱤᱪᱷᱩ ᱵᱟᱹᱧ ᱠᱟᱹᱢᱤᱭᱟ᱾ ᱱᱤᱭᱟᱹ ᱫᱷᱟᱣ ᱠᱩᱞᱤ ᱠᱮ ᱠᱟᱹᱞᱤᱧᱟ᱾ ᱟᱹᱵᱤᱱ ᱯᱟᱯᱤ ᱵᱷᱟᱝᱠᱞᱟ ᱫᱚ ᱯᱚᱨᱟᱱ ᱛᱤᱥ ᱦᱚᱸ ᱤᱠᱟᱹ ᱫᱚ ᱵᱟᱹᱵᱤᱱ ᱧᱟᱢᱟ᱾ ᱟᱹᱵᱤᱱ ᱚᱱᱟ ᱦᱚᱸ ᱱᱚᱰᱮ ᱫᱟᱞ ᱫᱟᱞ ᱛᱮᱞᱮ ᱫᱟᱞ ᱜᱚᱡ ᱠᱮᱫ ᱠᱟᱹᱵᱤᱱᱟ᱾ ᱮ ᱜᱚ ᱦᱚᱸᱡᱟᱨᱤ, ᱫᱟᱞ ᱫᱟᱞ ᱛᱮ ᱜᱚᱡ ᱠᱟᱛᱷᱟ ᱞᱟᱹᱵᱤᱱ ᱞᱟᱹᱭᱟ᱾ ᱠᱩᱲᱤ ᱦᱟᱨᱠᱮᱛ ᱠᱟᱛᱷᱟ ᱜᱮᱵᱤᱱ ᱞᱟᱹᱭ ᱫᱚ, ᱦᱮᱸ? ᱪᱮᱫᱟᱜ ᱵᱤᱱ ᱱᱤᱛ ᱨᱮ ᱫᱚᱯᱮ ᱜᱚᱡ ᱜᱤᱰᱤ ᱠᱮᱞᱮ? ᱰᱟᱺᱜᱩᱣᱟᱹ ᱠᱚᱲᱟ ᱞᱮᱠᱟ ᱱᱤᱛ ᱦᱚᱸ ᱜᱤᱫᱽᱨᱟᱹ ᱯᱤᱫᱽᱨᱟᱹ ᱟᱹᱣᱨᱤ ᱠᱚ ᱦᱩᱭᱩᱜᱼᱟ᱾ ᱵᱷᱚᱲᱡᱟ ᱦᱚᱦᱚ ᱦᱚᱸ ᱟᱹᱣᱨᱤ ᱵᱤᱱ ᱧᱟᱢᱟ, ᱠᱷᱟᱹᱞᱤ ᱜᱚᱡ ᱞᱟᱹᱜᱤᱫ ᱵᱤᱱ ᱟᱠᱟ ᱯᱟᱠᱟ ᱪᱟᱵᱟᱭᱮᱱᱟ᱾ ᱮ, ᱥᱩᱱᱚ᱾ ᱭᱟ, ᱟᱵᱚ ᱢᱟ ᱡᱚᱴᱟᱣ ᱯᱚᱴᱟᱣ ᱦᱚᱲ ᱠᱟᱱᱟ ᱵᱚᱱ, ᱥᱮ ᱵᱟᱝ? ᱢᱟᱥᱮ ᱞᱟᱹᱭ ᱢᱮ᱾ ᱭᱟ, ᱟᱵᱚ ᱫᱚ ᱚᱱᱠᱟ ᱵᱷᱩᱞ ᱦᱚᱸ ᱵᱷᱩᱞ ᱦᱚᱸ ᱢᱮᱱᱟᱜ ᱜᱮᱭᱟ᱾ ᱭᱟ, ᱢᱟᱹᱱᱢᱤ ᱡᱤᱵᱚᱱ ᱨᱮᱫᱚ ᱪᱮᱫ? ᱭᱟ, ᱵᱚᱸᱜᱟ ᱵᱩᱨᱩ ᱠᱚ ᱵᱷᱩᱞ ᱦᱚᱸ ᱵᱷᱩᱞᱮᱫ ᱜᱮᱭᱟ᱾ ᱫᱟᱜ ᱥᱚᱢᱚᱭ ᱨᱮ ᱵᱟᱭ ᱫᱟᱜᱮᱜᱼᱟ ᱟᱨ ᱵᱤᱱᱟᱹ ᱫᱟᱜ ᱥᱚᱢᱚᱭ ᱨᱮ ᱫᱟᱜᱮᱜᱼᱟ᱾ ᱟᱵᱚ ᱫᱚ ᱢᱟᱹᱱᱢᱤ ᱠᱟᱱᱟ ᱵᱚᱱ᱾ ᱟᱵᱚ ᱫᱚ ᱦᱚᱭ ᱡᱤᱣᱤ ᱦᱟᱥᱟ ᱦᱚᱲᱢᱚ᱾ ᱪᱮᱫ ᱵᱷᱩᱞ ᱵᱟᱹᱱᱩᱜᱼᱟ ᱢᱟᱥᱮ ᱞᱟᱹᱭ ᱢᱮ? ᱭᱟ, ᱡᱟᱦᱟᱸ ᱞᱤᱧ ᱵᱷᱩᱞ ᱟᱠᱟᱫ, ᱚᱱᱟ ᱫᱚ ᱛᱤᱥ ᱦᱚᱸ ᱵᱟᱹᱞᱤᱧ ᱵᱷᱩᱞᱟ᱾ ᱦᱮᱸ, ᱢᱟ᱾ ᱦᱮᱸ, ᱛᱤᱥ ᱦᱚᱸ ᱵᱟᱹᱞᱤᱧ ᱵᱷᱩᱞᱟ᱾ ᱵᱟᱝ᱾ ᱟᱹᱵᱤᱱ ᱥᱮ ᱵᱟᱹᱵᱩ ᱵᱷᱟᱝᱠᱟ ᱡᱟᱦᱟᱸ ᱵᱤᱱ ᱯᱟᱯ ᱟᱠᱟᱫ, ᱚᱱᱟ ᱯᱟᱯ ᱨᱮᱭᱟᱜ ᱯᱟᱲᱟ ᱜᱮ ᱱᱤᱦᱟᱹᱛ ᱧᱟᱢ ᱞᱟᱹᱠᱛᱤ᱾ ᱮ, ᱱᱩᱠᱩ ᱡᱟᱦᱟᱸᱧ ᱧᱮᱞᱮᱫ ᱠᱚᱣᱟ, ᱦᱮᱸ᱾ ᱟᱞᱟᱝ ᱫᱚ ᱱᱚᱝᱠᱟ ᱛᱮᱫᱚ ᱵᱟᱠᱚ ᱟᱲᱟᱜ ᱞᱟᱜᱟᱭᱟ᱾ ᱦᱳᱭ᱾ ᱱᱩᱠᱩ ᱥᱟᱞᱟᱜ ᱱᱤᱛᱚᱜ ᱜᱮ ᱫᱮᱠᱷᱟᱣ ᱠᱚ᱾ ᱦᱮᱸ, ᱠᱟᱱᱟ᱾ ᱱᱩᱭ ᱵᱤᱫᱷᱚ ᱵᱤᱠᱨᱚᱢ ᱛᱤᱱᱟᱹᱜ ᱵᱮᱢᱟᱱᱟ ᱢᱮᱱᱛᱮ᱾ ᱱᱩᱠᱩ ᱥᱟᱞᱟᱜ ᱟᱨᱚ ᱢᱤᱫᱴᱟᱝ ᱛᱮ ᱱᱩᱭ ᱠᱷᱟᱹᱛᱤᱨ ᱜᱮ ᱡᱚᱛᱚ ᱜᱮ ᱥᱟᱹᱜᱟᱹᱭ ᱵᱷᱤᱛᱤᱨ ᱨᱮ ᱵᱟᱹᱭᱨᱤ ᱵᱚ ᱥᱟᱡᱟᱣ ᱠᱟᱱᱟ᱾ ᱟᱵᱮ! ᱳᱭ ᱵᱤᱠᱨᱚᱢ! ᱦᱟᱲᱟᱢ ᱫᱟᱫᱟ! ᱟᱹᱞᱤᱧ ᱫᱚ ᱪᱮᱫ ᱞᱤᱧ ᱞᱟᱹᱭᱫᱟ? ᱟᱹᱞᱤᱧ ᱫᱚ ᱪᱮᱫ ᱞᱤᱧ ᱵᱟᱠᱷᱟᱱ ᱢᱤᱥᱨᱟ ᱨᱟᱹᱱᱤᱭᱟ᱾ ᱦᱟᱹᱱᱤ ᱛᱷᱩ ᱠᱟᱫᱮ ᱠᱚ ᱩᱱᱤ ᱢᱟᱨᱟᱝ ᱵᱟᱪᱟ᱾ ᱮ ᱜᱚ, ᱤᱧ ᱫᱚ ᱪᱮᱫ ᱞᱤᱧ ᱞᱟᱹᱭᱫᱟ? ᱪᱚᱞᱚ ᱫᱟᱫᱟ, ᱰᱟᱠᱛᱟᱨ ᱚᱲᱟᱜ ᱪᱚᱞᱚ᱾ ᱪᱚᱞᱚ ᱫᱟᱫᱟ, ᱰᱟᱠᱛᱟᱨ ᱚᱲᱟᱜ ᱤᱫᱤ ᱢᱮ, ᱪᱚᱞᱚ᱾ ᱪᱚᱞᱚ ᱫᱟᱫᱟ, ᱪᱚᱞᱚ᱾ ᱚ ᱢᱟᱥᱟᱱ, ᱪᱚᱞᱚ, ᱪᱚᱞᱚ ᱢᱟᱥᱟᱱ, ᱟᱢ ᱫᱚ ᱦᱚᱥᱯᱤᱴᱟᱞ ᱤᱫᱤ ᱢᱮ ᱢᱟᱥᱟᱱ᱾ ᱵᱟᱝᱟ ᱥᱚᱱᱟᱛ, ᱤᱧ ᱡᱩᱫᱤ ᱦᱚᱥᱯᱤᱴᱟᱞ ᱛᱤᱧ ᱪᱟᱞᱟᱣ ᱞᱮᱠᱷᱟᱱ, ᱤᱧᱟᱹᱜ ᱡᱟᱦᱟᱸ ᱟᱥᱟ ᱠᱩᱠᱢᱩ ᱛᱤᱧ ᱢᱮᱱᱟᱜ ᱠᱚ, ᱚᱱᱟ ᱟᱥᱟ ᱠᱩᱠᱢᱩ ᱫᱚ ᱛᱤᱥ ᱦᱚᱸ ᱵᱟᱭ ᱯᱩᱨᱟᱹᱜᱼᱟ᱾ ᱛᱤᱥ ᱦᱚᱸ ᱵᱟᱭ ᱯᱩᱨᱟᱹᱜᱼᱟ, ᱯᱚᱨᱟᱱᱤᱛᱤ᱾ ᱫᱟᱫᱟ᱾ ᱮ ᱜᱚ, ᱫᱤᱱᱟᱹᱢ ᱦᱤᱞᱳᱜ ᱜᱮ ᱟᱢ ᱡᱟᱶᱟᱭ ᱚᱲᱟᱜ ᱯᱨᱚᱢᱟᱱ ᱵᱤᱰᱟᱹᱣ ᱞᱟᱹᱜᱤᱫ ᱮᱢ ᱱᱮᱣᱛᱟ ᱞᱤᱧᱟ, ᱢᱮᱱᱠᱷᱟᱱ ᱤᱧ ᱢᱩᱨᱩᱠ ᱵᱟᱹᱧ ᱥᱮᱴᱮᱨ ᱫᱟᱲᱮᱭᱟᱜᱼᱟ, ᱚᱱᱟ ᱞᱟᱹᱜᱤᱫ ᱫᱚ ᱤᱠᱟᱹ ᱠᱟᱹᱧᱟ᱾ ᱦᱮᱸ, ᱤᱠᱟᱹ ᱠᱟᱹᱧᱟ᱾ ᱵᱟᱹᱲᱤᱡ ᱫᱚ ᱟᱢ ᱫᱚ ᱵᱟᱢ ᱵᱟᱹᱲᱤᱡ ᱟᱠᱟᱫ, ᱵᱟᱹᱲᱤᱡ ᱫᱚ ᱤᱧ ᱵᱟᱹᱲᱤᱡ ᱟᱠᱟᱫ᱾ ᱮ ᱯᱚᱨᱟᱱ, ᱟᱢ ᱥᱟᱢᱱᱟ ᱨᱮ ᱡᱳᱨ ᱛᱮ ᱠᱟᱛᱮ ᱤᱠᱟᱹᱧ ᱠᱷᱚᱡᱚᱜ ᱠᱟᱱᱟ᱾ ᱤᱧᱤᱡ ᱢᱤᱥᱨᱟ, ᱤᱧᱤᱡ ᱢᱤᱥᱨᱟ ᱯᱚᱨᱟᱱᱤ ᱫᱚ ᱵᱟᱹᱲᱤᱡ ᱦᱚᱲ ᱫᱚ ᱵᱟᱝ ᱠᱟᱱᱟ᱾ ᱵᱟᱹᱲᱤᱡ ᱦᱚᱲ ᱫᱚ ᱤᱧ ᱠᱟᱹᱱᱟᱹᱧ, ᱤᱧ ᱫᱚ ᱥᱟᱹᱨᱤ ᱛᱮᱜᱮ ᱤᱧ ᱴᱷᱮᱱ ᱠᱷᱚᱱ 2 ᱞᱟᱠᱷ ᱴᱟᱠᱟ ᱤᱫᱤ ᱞᱮᱫᱟ, ᱢᱮᱱᱠᱷᱟᱱ ᱤᱧ ᱴᱷᱮᱱ ᱱᱤᱞᱟᱢᱚᱜ ᱞᱟᱹᱜᱤᱫ, ᱟᱹᱠᱷᱨᱤᱧ ᱞᱟᱹᱜᱤᱫ ᱫᱚ ᱵᱟᱝ, ᱟᱢᱟᱜ ᱡᱤᱣᱤ ᱵᱟᱧᱪᱟᱣ ᱞᱟᱹᱜᱤᱫ ᱤᱧ ᱤᱫᱤ ᱟᱠᱟᱫ᱾ ᱡᱩᱫᱤ ᱤᱱᱟᱹ ᱦᱤᱞᱳᱜ 2 ᱞᱟᱠᱷ ᱴᱟᱠᱟ ᱵᱟᱭ ᱤᱫᱤ ᱠᱮᱭᱟ, ᱤᱱᱟᱹᱠᱷᱟᱱ ᱟᱢ ᱫᱚ ᱦᱩᱱᱟᱹᱝ, ᱦᱮᱸ, ᱟᱢ ᱫᱚ ᱦᱩᱱᱟᱹᱝ ᱵᱚᱸᱜᱟ ᱫᱤᱥᱚᱢ ᱛᱮᱢ ᱪᱟᱞᱟᱣ ᱠᱚᱜᱼᱟ᱾ ᱚᱱᱟ ᱪᱤᱠᱟᱹ ᱯᱟᱹᱯᱤ ᱫᱚ ᱤᱧ ᱠᱟᱹᱱᱟᱹᱧ, ᱢᱤᱥᱨᱟ ᱫᱚ ᱵᱟᱝ ᱠᱟᱱᱟ᱾ ᱤᱧ ᱵᱤᱥᱞᱟ ᱥᱟᱶᱛᱮ ᱤᱧ ᱱᱩᱭ ᱜᱮ ᱤᱧᱟᱹᱜ ᱠᱟᱛᱷᱟ ᱢᱮᱱᱮ, ᱤᱧ ᱢᱤᱥᱨᱟ ᱫᱚ ᱟᱢᱟᱜ ᱚᱱᱛᱚᱨ ᱠᱚᱪᱟ ᱠᱚᱨᱮ ᱡᱤᱵᱚᱱ ᱵᱷᱳᱨ ᱞᱟᱹᱜᱤᱫ ᱴᱷᱟᱶ ᱮᱢ᱾ ᱟᱹᱞᱤᱧ ᱢᱤᱥᱨᱟ ᱫᱚ ᱥᱚᱫᱟᱹᱭ ᱜᱮ ᱞᱟᱹᱜᱤᱫ ᱱᱚᱣᱟ ᱟᱹᱞᱤᱧᱟᱜ ᱚᱱᱛᱚᱨ ᱠᱚᱪᱟ ᱠᱚᱨᱮ ᱴᱷᱟᱶ ᱤᱧ ᱮᱢᱟᱭᱟ᱾ ᱮ ᱯᱚᱨᱟᱱᱤ ᱵᱤᱴᱤ! ᱫᱟᱫᱩ! ᱟᱸᱡᱚᱢ ᱠᱮᱭᱟᱢ? ᱟᱸᱡᱚᱢ ᱠᱮᱭᱟᱢ? ᱡᱟᱦᱟᱸ ᱪᱮᱬᱮ ᱢᱮᱱ ᱠᱮᱭᱟ, ᱟᱫᱚ ᱛᱤᱥ ᱦᱚᱸ ᱵᱟᱹᱲᱤᱡ ᱠᱟᱛᱷᱟ ᱵᱟᱭ ᱢᱮᱱᱟ᱾ ᱡᱤᱵᱚᱱ ᱵᱷᱳᱨ ᱞᱟᱹᱜᱤᱫ ᱡᱟᱦᱟᱸ ᱚᱱᱛᱚᱨ ᱠᱚᱪᱟ ᱠᱚᱨᱮ ᱴᱷᱟᱶ ᱮᱢᱟᱫ ᱢᱮᱭᱟ ᱠᱚ, ᱟᱫᱚ ᱛᱤᱥ ᱦᱚᱸ ᱛᱤᱥ ᱥᱚᱢᱚᱭ ᱪᱮ ᱟᱛᱳ ᱴᱚᱞᱟ ᱦᱚᱲ ᱪᱮ ᱚᱲᱟᱜ ᱦᱚᱲ ᱚᱠᱚᱭ ᱦᱚᱸ ᱵᱟᱝ ᱠᱚ ᱢᱮᱱᱟ, ᱦᱚᱭ ᱫᱟᱜ ᱥᱮᱴᱮᱨᱮᱱᱟ᱾ ᱦᱩᱲᱩ ᱵᱤᱡᱽᱞᱤ ᱜᱟᱨᱟᱭ ᱠᱟᱱᱟ᱾ ᱱᱚᱝᱠᱟ ᱠᱩᱲᱤ ᱠᱚ ᱢᱮᱱᱟ ᱞᱮᱠᱟ ᱫᱩᱞᱟᱹᱲ ᱫᱚᱨᱵᱟᱨ᱾ ᱩᱫᱩᱜ ᱦᱩᱨᱩᱜ ᱠᱟᱱ ᱛᱟᱦᱮᱸᱱ ᱜᱟᱭᱟᱱ ᱯᱩᱛᱷᱤ, ᱵᱚᱸᱜᱟ ᱠᱩᱲᱤ ᱠᱚ ᱧᱩᱛᱩᱢ ᱞᱮᱠᱟᱱ ᱫᱩᱞᱟᱹᱲ ᱫᱚᱨᱵᱟᱨ, ᱚᱱᱟ ᱜᱟᱭᱟᱱ ᱯᱩᱛᱷᱤ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱥᱟᱱᱟᱢ ᱡᱟᱛᱨᱟ ᱧᱮᱞ ᱯᱮᱲᱟ ᱦᱚᱲ,